ᱢᱟ ᱥᱟᱱᱟᱢ ᱫᱤᱥᱚᱢ ᱦᱚᱲ ᱠᱚ ᱡᱚᱦᱟᱨ᱾ ᱛᱮᱦᱮᱧ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱨᱮ ᱛᱮᱦᱮᱧ ᱢᱤᱫᱴᱟᱝ ᱠᱟᱛᱷᱟ ᱱᱤᱭᱮ ᱜᱟᱞᱢᱟᱨᱟᱣ ᱦᱩᱭᱩᱜ ᱠᱟᱱᱟ, ᱚᱱᱟ ᱦᱩᱭᱩᱜ ᱠᱟᱱᱟ ᱟᱵᱚᱣᱟᱜ ᱥᱟᱱᱛᱟᱲ ᱥᱚᱢᱟᱡᱽ ᱨᱮᱱᱟᱜ ᱵᱟᱹᱦᱩ ᱡᱟᱶᱟᱭ ᱧᱮᱞ ᱧᱮᱯᱮᱞ᱾ ᱛᱟᱦᱞᱮ ᱫᱟᱫᱟ, ᱢᱟ ᱟᱢᱟᱜ ᱩᱯᱨᱩᱢ ᱠᱟᱹᱡ ᱞᱟᱹᱭ ᱛᱟᱢ᱾ ᱤᱧᱟᱹᱜ ᱫᱚ ᱟᱛᱳ ᱫᱚ ᱨᱚᱛᱚᱱᱯᱩᱨ, ᱧᱩᱛᱩᱢ ᱫᱚ ᱜᱳᱨᱟᱪᱟᱸᱫᱽ ᱦᱮᱢᱵᱨᱚᱢ, ᱡᱷᱟᱲᱜᱨᱟᱢ ᱡᱮᱞᱟ ᱜᱮ, ᱵᱤᱱᱯᱩᱨ ᱛᱷᱟᱱᱟ᱾ ᱦᱳᱭ, ᱟᱫᱚ ᱱᱚᱜᱼᱚᱭ ᱦᱟᱸᱜ ᱛᱮᱦᱮᱧ ᱞᱟᱝ ᱜᱟᱞᱢᱟᱨᱟᱣᱟ ᱠᱟᱹᱴᱤᱡ ᱱᱚᱣᱟ ᱧᱮᱞ ᱧᱮᱯᱮᱞ ᱥᱟᱨ ᱥᱟᱹᱜᱩᱱ ᱤᱫᱤ ᱠᱟᱛᱮ᱾ ᱟᱫᱚ ᱱᱚᱣᱟ ᱱᱟᱦᱟᱜ ᱟᱢ ᱪᱮᱫ ᱞᱮᱠᱟᱢ ᱵᱟᱰᱟᱭᱟ? ᱦᱳᱭ, ᱟᱫᱚ ᱧᱮᱞ ᱧᱮᱯᱮᱞ ᱫᱚ ᱯᱳᱭᱞᱳ ᱫᱚ ᱱᱟᱦᱟᱜ ᱚᱱᱠᱟ ᱥᱚᱢᱟᱡᱽ ᱨᱮ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱵᱟᱯᱞᱟ ᱠᱚᱠᱚ ᱞᱟᱹᱜᱤᱫ, ᱟᱫᱚ ᱱᱟᱦᱟᱜ ᱮᱢᱱᱤ ᱟᱲᱮ ᱩᱲᱮ ᱵᱟᱹᱦᱩ ᱠᱚ ᱪᱤᱭᱟᱹ ᱠᱚᱣᱟ᱾ ᱟᱪᱪᱷᱟ᱾ ᱟᱫᱚ ᱚᱱᱟ ᱟᱲᱮ ᱩᱲᱮ ᱧᱮᱞ ᱧᱮᱯᱮᱞ ᱨᱮᱠᱚ ᱠᱩᱥᱤ ᱠᱩᱥᱟᱹᱞ ᱞᱮᱱᱠᱷᱟᱱ ᱢᱤᱫᱴᱟᱝ ᱫᱤᱱ ᱠᱚ ᱱᱮᱰᱟ ᱜᱚᱸᱰᱟᱭᱟ, ᱡᱟᱦᱟᱸ ᱫᱚ ᱦᱚᱨᱚᱜ ᱪᱤᱱ ᱞᱮᱠᱟᱛᱮ ᱥᱮ ᱥᱟᱨ ᱥᱟᱹᱜᱩᱱ ᱞᱮᱠᱟᱛᱮ᱾ ᱟᱫᱚ ᱱᱚᱣᱟ ᱡᱟᱦᱟᱸᱭ ᱠᱚᱲᱟ ᱜᱤᱫᱽᱨᱟᱹ ᱟᱛᱳ ᱠᱷᱚᱱ ᱜᱮ ᱠᱚ ᱢᱟᱲᱟᱝᱚᱜᱼᱟ᱾ ᱟᱫᱚ ᱩᱱᱠᱩ ᱯᱮᱲᱟ ᱯᱟᱹᱲᱦᱟᱹ ᱠᱚ, ᱟᱛᱳ ᱢᱚᱬᱮ ᱦᱚᱲ, ᱢᱮᱱᱫᱚ ᱟᱛᱳ ᱢᱟᱹᱡᱷᱤ ᱜᱚᱰᱮᱛ ᱠᱚ ᱥᱟᱶᱛᱮ ᱠᱟᱛᱮ ᱚᱸᱰᱮ ᱠᱚ ᱱᱮᱰᱟ ᱜᱚᱴᱟ ᱫᱤᱱ ᱨᱮ ᱠᱚ ᱪᱟᱞᱟᱜᱼᱟ᱾ ᱟᱨ ᱪᱟᱞᱟᱣ ᱠᱟᱛᱮ ᱟᱛᱳ ᱥᱤᱢᱟᱹ ᱫᱚ ᱱᱟᱦᱟᱜ ᱵᱟᱠᱚ ᱞᱮᱵᱮᱫ ᱜᱚᱫᱟ᱾ ᱟᱛᱳ ᱥᱤᱢᱟᱹ ᱵᱟᱦᱨᱮ ᱜᱮᱠᱚ ᱛᱟᱦᱮᱱᱟ᱾ ᱚᱸᱰᱮ ᱠᱷᱚᱱ ᱢᱟᱹᱡᱷᱤ ᱜᱚᱰᱮᱛ ᱛᱮ ᱨᱟᱭᱵᱟᱨᱤᱡ ᱦᱟᱸᱜ ᱠᱷᱚᱵᱚᱨ ᱟᱠᱚᱣᱟᱭ, ᱢᱟᱹᱡᱷᱤ ᱜᱚᱰᱮᱛ ᱛᱮ ᱱᱩᱠᱩ ᱠᱚ ᱥᱟᱹᱛᱚᱜ ᱫᱟᱨᱟ ᱠᱚᱣᱟ᱾ ᱟᱫᱚ ᱚᱱᱟ ᱟᱭᱢᱟ ᱨᱚᱠᱚᱢ ᱦᱟᱸᱜ ᱠᱩᱞᱤ ᱠᱩᱯᱞᱤ ᱢᱮᱱᱟᱜ ᱛᱟᱠᱚᱣᱟ᱾ ᱟᱫᱚ ᱚᱱᱟ ᱠᱚᱫᱚ ᱱᱟᱜ ᱟᱢᱜᱮ ᱛᱷᱩᱛᱤᱭᱟᱜ ᱛᱟᱞᱟᱝ ᱢᱮ᱾ ᱦᱳᱭ, ᱱᱚᱜᱼᱚᱭ ᱡᱟᱦᱟᱸᱢ ᱞᱟᱹᱭ ᱠᱮᱫᱟ, ᱯᱳᱭᱞᱳ ᱫᱚ ᱱᱟᱦᱟᱜ ᱟᱲᱮ ᱩᱲᱮ᱾ ᱦᱳᱭ, ᱦᱳᱭ᱾ ᱦᱚᱭᱛᱳ ᱠᱚᱲᱟ ᱜᱤᱫᱽᱨᱟᱹ ᱦᱚᱸᱭ ᱥᱮᱱ ᱫᱟᱲᱮᱭᱟᱜᱼᱟ, ᱦᱳᱭ, ᱠᱤᱝᱵᱟ ᱟᱭᱳ ᱵᱟᱵᱟ ᱠᱚ ᱥᱮᱱ ᱫᱟᱲᱮᱭᱟᱜᱼᱟ᱾ ᱥᱮᱱ ᱫᱟᱲᱮᱭᱟᱜᱼᱟ ᱠᱚ᱾ ᱟᱫᱚ ᱡᱩᱫᱤ ᱚᱱᱠᱟ ᱢᱟᱱᱮ ᱵᱷᱟᱜᱮ ᱧᱚᱜ ᱠᱚ ᱵᱩᱡᱷᱟᱹᱣ ᱠᱮᱫᱟ, ᱛᱟᱦᱚᱞᱮ ᱥᱟᱨ ᱥᱟᱹᱜᱩᱱ ᱠᱚ ᱟᱬᱜᱚᱱᱟ᱾ ᱟᱬᱜᱚᱱᱟ, ᱦᱳᱭ᱾ ᱟᱨ ᱵᱟᱠᱷᱟᱱ ᱚᱱᱟ ᱨᱮᱜᱮ ᱠᱚ ᱵᱚᱱᱫᱚ ᱠᱟᱜᱼᱟ᱾ ᱵᱚᱱᱫᱚ ᱠᱟᱜᱼᱟ, ᱦᱳᱭ᱾ ᱟᱫᱚ ᱥᱟᱨ ᱥᱟᱹᱜᱩᱱ ᱫᱚ ᱱᱚᱝᱠᱟ ᱱᱟᱦᱟᱜ, ᱥᱮ ᱦᱚᱨᱚᱜ ᱪᱤᱱ, ᱚᱱᱟ ᱫᱚ ᱢᱩᱞᱩᱜ ᱪᱟᱸᱫᱳ ᱨᱮ ᱦᱩᱭᱩᱜᱼᱟ᱾ ᱦᱳᱭ, ᱚᱱᱟ ᱫᱚ ᱞᱟᱦᱟᱛᱮ ᱟᱸᱡᱚᱢ ᱵᱟᱲᱟ ᱦᱩᱭ ᱠᱟᱱᱟ ᱡᱮ ᱠᱮᱪᱟᱜ ᱪᱟᱸᱫᱳ ᱨᱮᱫᱚ ᱵᱟᱠᱚ ᱢᱩᱞᱩᱜ ᱠᱷᱚᱱ ᱠᱩᱱᱟᱹᱢᱤ ᱫᱷᱟᱹᱵᱤᱡ ᱛᱮᱠᱚ ᱠᱩᱱᱟᱹᱢᱤ ᱫᱷᱟᱹᱵᱤᱡ ᱠᱚ ᱥᱟᱨ ᱥᱟᱹᱜᱩᱱᱟ᱾ ᱮᱵᱚᱝ ᱤᱱᱟᱹ ᱪᱟᱸᱫᱳ ᱨᱮᱜᱮ ᱱᱚᱣᱟ ᱫᱷᱟᱨᱮ ᱠᱷᱚᱱ ᱦᱚᱸ, ᱚᱱᱟ ᱫᱷᱟᱨᱮ ᱠᱷᱚᱱ ᱦᱚᱸ᱾ ᱦᱳᱭ, ᱦᱳᱭ᱾ ᱟᱨ ᱥᱟᱹᱨᱤᱜᱮᱢ ᱞᱟᱹᱭ ᱠᱟᱫᱟ ᱡᱮ ᱠᱚᱲᱟ ᱜᱤᱫᱽᱨᱟᱹ ᱯᱚᱠᱠᱷᱚ ᱠᱷᱚᱱ ᱜᱮᱠᱚ ᱢᱟᱲᱟᱝᱚᱜᱼᱟ᱾ ᱦᱳᱭ᱾ ᱟᱫᱚ ᱚᱱᱟ ᱫᱚ ᱢᱤᱫᱴᱟᱝ ᱨᱟᱭᱵᱟᱨᱤᱡ ᱢᱟᱭ ᱛᱟᱦᱮᱱᱟ ᱛᱚ᱾ ᱛᱟᱦᱞᱮ ᱨᱟᱭᱵᱟᱨᱤᱡ ᱦᱟᱸᱜ ᱫᱤᱱᱮ ᱤᱫᱤ ᱠᱮᱫᱟ ᱠᱟᱛᱷᱟ ᱡᱮ ᱩᱢᱩᱠ ᱫᱤᱱ ᱠᱚ ᱦᱤᱡᱩᱜ ᱠᱟᱱᱟ᱾ ᱟᱫᱚ ᱤᱱᱟᱹ ᱦᱤᱞᱳᱜ ᱫᱚ ᱱᱟᱦᱟᱜ ᱱᱩᱠᱤᱱ ᱡᱟᱦᱟᱸᱭ ᱢᱟᱹᱞᱤᱠ ᱟᱛᱳ ᱦᱚᱲ ᱠᱤᱱ ᱞᱟᱹᱭ ᱟᱠᱟᱫ ᱠᱚᱣᱟ᱾ ᱟᱹᱛᱩ ᱦᱚᱲ ᱵᱚᱞᱛᱮ ᱡᱟᱦᱟᱸᱭ ᱢᱟᱹᱡᱷᱤ, ᱜᱚᱰᱮᱛ, ᱱᱟᱭᱠᱮ, ᱱᱩᱠᱩ ᱫᱚ ᱡᱚᱛᱚ ᱦᱚᱲ ᱜᱮ ᱟᱹᱛᱩ ᱨᱮᱱ ᱜᱟᱹᱞᱤᱢ ᱢᱟᱹᱞᱤᱠ ᱠᱚ᱾ ᱡᱚᱲ ᱡᱚᱲ ᱠᱚ ᱪᱟᱞᱟᱜᱼᱟ᱾ ᱪᱟᱞᱟᱜᱼᱟ, ᱦᱮᱸ᱾ ᱚᱱᱟ ᱥᱟᱶᱛᱮ ᱢᱟᱢᱚᱛ, ᱠᱩᱢᱟᱹᱛ, ᱠᱟᱹᱠᱤᱛ, ᱠᱟᱠᱟᱛ, ᱱᱩᱠᱩ ᱡᱚᱛᱚ ᱠᱚ ᱪᱟᱞᱟᱜᱼᱟ᱾ ᱪᱟᱞᱟᱜᱼᱟ, ᱦᱳᱭ᱾ ᱟᱨ ᱚᱲᱟᱜ ᱨᱮᱱ ᱢᱟ ᱦᱟᱸᱜ ᱢᱟᱨᱟᱝᱵᱟ ᱥᱮ ᱦᱚᱯᱚᱱᱵᱟ, ᱱᱩᱠᱩ ᱦᱚᱸ ᱟᱠᱚᱨᱮᱱ ᱵᱚᱭᱦᱟ ᱠᱚ ᱮᱱᱛᱮ, ᱩᱱᱠᱩ ᱡᱚᱛᱚ ᱠᱚ ᱪᱟᱞᱟᱜᱼᱟ᱾ ᱟᱫᱚ ᱡᱟᱦᱟᱸᱭ ᱦᱟᱸᱜ ᱠᱤᱱ ᱥᱟᱹᱜᱩᱱ ᱮᱫᱟ, ᱥᱟᱨ ᱮᱫᱟ ᱠᱤᱱ, ᱥᱟᱹᱜᱩᱱ ᱫᱟᱠᱤᱱ, ᱠᱚᱲᱟ ᱜᱤᱫᱽᱨᱟᱹ ᱨᱮᱱ ᱮᱸᱜᱟᱛ ᱟᱯᱟᱛ, ᱩᱱᱠᱤᱱ ᱫᱚ ᱵᱷᱳᱨ ᱵᱷᱳᱨ ᱛᱮᱠᱤᱱ ᱛᱩᱯᱩᱱᱟ᱾ ᱛᱩᱯᱩ ᱠᱟᱛᱮ ᱚᱲᱟᱜ ᱵᱷᱤᱛᱤᱨ ᱨᱮ ᱜᱩᱨᱤᱡ ᱯᱷᱟᱨᱪᱟ ᱠᱟᱛᱮ ᱞᱚᱴᱟ ᱫᱟᱜ ᱠᱤᱱ ᱫᱚᱲᱚᱢ ᱦᱚᱴᱚ ᱠᱟᱜᱼᱟ᱾ ᱟᱫᱚ ᱚᱱᱟ ᱞᱚᱴᱟ ᱫᱟᱜ ᱨᱮ, ᱫᱷᱚᱨᱚᱢ ᱧᱩᱛᱩᱢ ᱞᱚᱴᱟ ᱫᱟᱜ ᱠᱤᱱ ᱫᱚᱲᱚᱢᱟ ᱦᱟᱸᱜ᱾ ᱠᱤᱱᱛᱩ ᱚᱲᱟᱜ ᱵᱚᱸᱜᱟ ᱠᱤᱱ ᱧᱩᱛᱩᱢ ᱠᱚᱣᱟ ᱡᱮ ᱱᱚᱜᱼᱚᱭ ᱵᱟᱦᱟ ᱪᱤᱭᱟᱹ ᱞᱤᱧ ᱪᱟᱞᱟᱜ ᱠᱟᱱᱟ, ᱡᱮᱢᱚᱱ ᱥᱟᱨ ᱠᱚᱜ ᱥᱟᱹᱜᱩᱱ ᱠᱚᱜ ᱛᱟᱹᱞᱤᱧ ᱢᱟ᱾ ᱟᱫᱚ ᱚᱸᱰᱮ ᱫᱚ ᱦᱟᱸᱜ ᱟᱹᱰᱤ ᱜᱩᱨᱩ ᱠᱚ ᱟᱸᱡᱚᱢ ᱠᱟᱱᱟ ᱡᱮ ᱚᱸᱰᱮ ᱫᱚ ᱵᱟᱦᱟ ᱠᱚ ᱪᱟᱰᱚᱭ ᱜᱮᱭᱟ, ᱰᱚᱜᱚᱨ ᱵᱟᱦᱟ, ᱦᱩᱲᱩ ᱠᱚ᱾ ᱟᱨ ᱦᱩᱲᱩ ᱢᱟ ᱚᱵᱚᱥᱥᱳᱭ ᱠᱚ ᱪᱟᱰᱚᱭ᱾ ᱦᱮᱸ᱾ ᱟᱫᱚ ᱦᱩᱲᱩ ᱫᱚ ᱦᱟᱸᱜ ᱱᱚᱸᱰᱮ ᱫᱚ ᱡᱟᱦᱟᱸ ᱟᱸᱡᱚᱢ ᱟᱠᱟᱱᱟ ᱡᱮ ᱵᱤᱡᱚᱲ ᱜᱮᱠᱚ ᱪᱟᱰᱚᱭᱟ᱾ ᱟᱪᱪᱷᱟ᱾ ᱵᱤᱡᱚᱲ ᱜᱮᱠᱚ ᱪᱟᱰᱚᱭᱟ᱾ ᱟᱪᱪᱷᱟ᱾ ᱢᱚᱬᱮ ᱜᱚᱴᱟᱝ᱾ ᱵᱟᱝ ᱯᱮᱭᱟ᱾ ᱵᱟᱠᱷᱟᱱ ᱯᱮᱭᱟ, ᱱᱮᱜᱼᱮ ᱱᱤᱝᱠᱟᱹ ᱜᱮ ᱦᱟᱸᱜ᱾ ᱵᱤᱡᱚᱲ ᱦᱩᱲᱩ ᱠᱚ ᱪᱟᱰᱚᱭᱟ᱾ ᱟᱫᱚ ᱚᱱᱟ ᱠᱚ ᱜᱮᱡ ᱜᱩᱨᱤᱡ ᱠᱟᱛᱮ, ᱛᱩᱯᱩ ᱯᱷᱟᱨᱪᱟ ᱠᱟᱛᱮ, ᱚᱱᱟ ᱠᱚ ᱫᱚᱲᱚᱢ ᱠᱟᱛᱮ, ᱜᱚᱰ ᱡᱚᱦᱟᱨ ᱦᱚᱴᱚ ᱠᱟᱛᱮ, ᱩᱱᱠᱤᱱ ᱫᱚ ᱮᱠᱫᱚᱢ ᱥᱤᱢ ᱨᱟᱜ ᱢᱟᱨᱟᱜ ᱨᱮᱜᱮ ᱠᱤᱱ ᱩᱰᱩᱠᱚᱜᱼᱟ, ᱩᱯᱟᱹᱥ ᱛᱤᱨᱟᱹᱥ ᱠᱟᱛᱮ ᱜᱮ᱾ ᱟᱹᱛᱩ ᱦᱚᱲ ᱫᱚ ᱛᱟᱭᱚᱢ ᱛᱮᱠᱚ ᱩᱰᱩᱠ ᱪᱟᱞᱟᱜᱼᱟ᱾ ᱟᱫᱚ ᱩᱱᱠᱤᱱ ᱦᱟᱸᱜ ᱢᱤᱫᱴᱟᱝ ᱨᱚᱯᱚᱲ ᱛᱟᱦᱮᱱ ᱛᱟᱠᱚᱣᱟ, ᱱᱚᱣᱟ ᱥᱤᱢᱟᱹ ᱠᱷᱚᱱ ᱵᱟᱦᱨᱮ ᱨᱮᱠᱤᱱ ᱛᱟᱦᱮᱱᱟ ᱡᱟᱦᱟᱸ ᱡᱟᱭᱜᱟ ᱨᱮᱜᱮ᱾ ᱦᱳᱭ, ᱦᱳᱭ᱾ ᱚᱱᱠᱟᱱ ᱯᱮᱲᱟ ᱚᱲᱟᱜ ᱦᱩᱭ ᱫᱟᱲᱮᱭᱟᱜᱼᱟ, ᱚᱱᱠᱟᱱ ᱡᱟᱦᱟᱱ ᱡᱟᱭᱜᱟ ᱦᱩᱭ ᱫᱟᱲᱮᱭᱟᱜᱼᱟ᱾ ᱟᱫᱚ ᱱᱩᱠᱩ ᱫᱚ ᱱᱟᱦᱟᱜ ᱤᱱᱠᱟᱹ ᱢᱟᱨᱥᱟᱞ ᱧᱚᱜ ᱠᱟᱛᱮ, ᱛᱩᱯᱩ ᱯᱷᱟᱨᱪᱟ ᱠᱟᱛᱮ, ᱨᱚᱫ ᱱᱟᱹᱠᱤᱡ ᱠᱟᱛᱮ ᱜᱮᱠᱚ ᱪᱟᱞᱟᱜᱼᱟ ᱱᱩᱠᱩ ᱫᱚ᱾ ᱟᱫᱚ ᱦᱟᱸᱰᱮ ᱱᱟᱦᱟᱜ ᱡᱚᱠᱷᱚᱱ ᱠᱚ ᱪᱟᱞᱟᱜᱼᱟ, ᱦᱟᱸᱰᱮ ᱦᱚᱸ ᱚᱱᱮᱢ ᱞᱟᱹᱭ ᱠᱮᱫ ᱞᱮᱠᱟ, ᱦᱟᱱᱟ ᱥᱚᱨᱟᱥᱚᱨᱤ ᱟᱫᱚ ᱢᱚᱡᱽ ᱫᱚ ᱵᱟᱠᱚ ᱞᱮᱵᱮᱫᱟ᱾ ᱵᱟᱠᱚ ᱞᱮᱵᱮᱫᱟ, ᱦᱳᱭ᱾ ᱩᱱᱤ ᱨᱟᱭᱵᱟᱨᱤᱡ ᱦᱟᱸᱰᱮ ᱫᱚᱦᱚ ᱦᱚᱴᱚ ᱠᱟᱭᱟ ᱮᱴᱟᱜ ᱥᱤᱢᱟᱹ ᱨᱮ᱾ ᱦᱳᱭ᱾ ᱚᱱᱟ ᱥᱩᱨ ᱨᱮᱱᱟᱜ ᱥᱤᱢᱟᱹ ᱡᱟᱦᱟᱸ᱾ ᱥᱩᱨ ᱨᱮᱱᱟᱜ ᱥᱤᱢᱟᱹ ᱮᱠᱫᱚᱢ᱾ ᱚᱸᱰᱮ ᱫᱚᱦᱚ ᱠᱟᱛᱮ ᱦᱟᱸᱰᱮ ᱪᱟᱞᱟᱜᱼᱟᱭ᱾ ᱪᱟᱞᱟᱣ ᱠᱟᱛᱮ ᱟᱫᱚ ᱦᱟᱸᱰᱮ ᱦᱟᱸᱜ ᱡᱷᱚᱛᱚ ᱠᱚ ᱵᱟᱲᱟᱭ ᱦᱚᱪᱚ ᱠᱮᱫ ᱠᱚᱣᱟ ᱠᱚ ᱟᱹᱛᱩ ᱦᱚᱲ ᱠᱚ, ᱟᱨ ᱦᱟᱸᱰᱮ ᱫᱩᱲᱩᱵ ᱡᱟᱭᱜᱟ ᱠᱚ ᱮᱢᱟᱱ ᱠᱚ, ᱦᱮᱸ, ᱯᱟᱨᱠᱚᱢ ᱠᱚ ᱥᱮ ᱜᱟᱸᱰᱳ ᱠᱚ ᱥᱮ ᱯᱟᱹᱴᱭᱟᱹ ᱠᱚ ᱢᱟᱹᱡᱷᱤ ᱚᱠᱟ ᱞᱮᱠᱟ ᱠᱚ ᱵᱤᱞ ᱮᱫᱟ, ᱛᱚ ᱯᱟᱨᱠᱚᱢ ᱨᱮ ᱵᱮᱥᱤ ᱵᱚᱱ ᱫᱩᱲᱩᱵ ᱠᱚᱜᱼᱟ ᱛᱚ᱾ ᱛᱟᱦᱞᱮ ᱯᱟᱨᱠᱚᱢ ᱨᱮᱠᱚ ᱫᱩᱲᱩᱵ ᱵᱤᱰᱟᱹᱜᱼᱟ ᱡᱮ ᱨᱟᱴ ᱨᱚᱴ ᱠᱚ ᱯᱟᱪᱮ ᱥᱟᱰᱮ ᱠᱟᱱ ᱥᱮ ᱯᱟᱪᱮ ᱪᱮᱫ᱾ ᱥᱟᱰᱮ ᱠᱟᱱ, ᱯᱟᱞᱮ ᱯᱟᱪᱮ ᱞᱮᱸᱫᱟ ᱡᱚᱨᱚ ᱧᱚᱜ ᱠᱟᱱᱟ ᱠᱚ, ᱦᱳᱭ᱾ ᱞᱮᱸᱫᱟ ᱡᱚᱨᱚ ᱜᱮᱭᱟ᱾ ᱚᱱᱠᱟᱱᱟᱜ ᱡᱟᱭᱜᱟ ᱠᱚ ᱡᱩᱛ ᱠᱮᱫᱟ᱾ ᱟᱫᱚ ᱚᱸᱰᱮᱱ ᱟᱹᱛᱩ ᱦᱚᱲ ᱟᱛᱨᱟ ᱫᱷᱩᱨᱟᱹ ᱠᱚᱭᱚᱜ ᱠᱚ ᱦᱤᱡᱩᱜᱼᱟ᱾ ᱢᱟᱱᱮ ᱫᱟᱨᱟᱢ ᱠᱚ ᱦᱤᱡᱩᱜᱼᱟ ᱠᱩᱞᱦᱤ ᱢᱩᱪᱟᱹᱫ ᱠᱷᱚᱱ ᱠᱚ ᱫᱟᱨᱟᱢ ᱤᱫᱤ ᱠᱚᱣᱟ᱾ ᱦᱳᱭ᱾ ᱟᱫᱚ ᱚᱸᱰᱮ ᱟᱭᱢᱟ ᱞᱮᱠᱟᱱ ᱱᱮᱢᱟᱪᱟᱨ ᱢᱮᱱᱟᱜᱼᱟ᱾ ᱡᱮᱞᱮᱠᱟ ᱡᱟᱦᱟᱸᱭ ᱦᱚᱲ ᱟᱞᱚ ᱠᱚ ᱦᱩᱞᱩᱠ ᱵᱩᱞᱩᱠᱚᱜ ᱢᱟ, ᱡᱟᱦᱟᱱ ᱫᱟᱨᱮ ᱠᱚ ᱟᱞᱚ ᱠᱚ ᱢᱟᱜᱽ ᱢᱟ, ᱫᱟᱜ ᱞᱩ ᱠᱚ ᱟᱞᱚ ᱠᱚ ᱪᱟᱞᱟᱜ ᱢᱟ᱾ ᱞᱩᱜᱽᱲᱤ ᱞᱟᱯᱚᱜ ᱛᱟᱥᱮ ᱨᱮ ᱟᱞᱚ ᱛᱟᱦᱮᱱ ᱢᱟ᱾ ᱞᱩᱜᱽᱲᱤ ᱞᱟᱯᱚᱜ ᱠᱚ ᱛᱟᱥᱮ ᱨᱮ ᱟᱞᱚ ᱛᱟᱦᱮᱱ ᱢᱟ᱾ ᱵᱟᱠᱷᱟᱡ ᱫᱚ ᱥᱩᱱᱥᱟᱱ ᱮᱢᱚᱱ ᱢᱤᱫᱴᱟᱝ ᱯᱚᱨᱤᱵᱮᱥ ᱛᱮᱭᱟᱨ ᱠᱚᱜᱼᱟ, ᱟᱹᱰᱤ ᱪᱮᱦᱨᱟ᱾ ᱦᱮᱸ, ᱟᱫᱚ ᱩᱱᱠᱩ ᱡᱟᱦᱟᱸᱭ ᱠᱚ ᱦᱤᱡᱩᱜᱼᱟ, ᱢᱟᱹᱡᱷᱤ ᱜᱚᱰᱮᱛ ᱠᱚ, ᱱᱩᱠᱩ ᱫᱟᱨᱟᱢ, ᱱᱩᱠᱩ ᱦᱚᱸ ᱟᱫᱚ ᱠᱚ ᱫᱟᱨᱟᱢ ᱤᱫᱤ ᱠᱮᱫ ᱠᱚᱣᱟ᱾ ᱫᱟᱨᱟᱢ ᱤᱫᱤ ᱠᱟᱛᱮ ᱠᱚ ᱵᱚᱞᱚᱭᱮᱱᱟ, ᱵᱚᱞᱚ ᱠᱟᱛᱮ ᱠᱚ ᱫᱩᱲᱩᱵ ᱮᱱᱟ᱾ ᱫᱩᱲᱩᱵ ᱠᱟᱛᱮ ᱟᱫᱚ ᱩᱱᱤ ᱡᱟᱦᱟᱸᱭ ᱢᱟᱹᱞᱤᱠ, ᱩᱱᱤ ᱯᱳᱭᱞᱳ ᱫᱚ ᱦᱟᱸᱜ ᱞᱚᱴᱟ ᱫᱟᱜ ᱮ ᱩᱰᱩᱠᱟ, ᱟᱭᱳ ᱦᱚᱲ᱾ ᱮᱵᱚᱝ ᱚᱱᱟ ᱫᱚ ᱵᱟᱨᱭᱟ ᱠᱚ ᱩᱰᱩᱠᱟ᱾ ᱵᱟᱨᱭᱟ ᱠᱚ ᱩᱰᱩᱠᱟ, ᱦᱮᱸ᱾ ᱵᱟᱨᱭᱟ ᱠᱚ ᱩᱰᱩᱠᱟ, ᱢᱤᱫᱴᱟᱝ ᱫᱚ ᱩᱱᱤ ᱡᱟᱦᱟᱸᱭ ᱢᱟᱹᱞᱤᱠ ᱠᱟᱱᱟ ᱠᱤᱱ ᱠᱚᱲᱟ ᱨᱮᱱ ᱮᱸᱜᱟᱛ ᱟᱯᱟᱛ, ᱦᱳᱭ, ᱦᱳᱭ᱾ ᱢᱤᱫᱴᱟᱝ ᱫᱚ ᱵᱟᱵᱟ ᱦᱚᱲ ᱴᱷᱮᱱ ᱫᱚ, ᱢᱤᱫᱴᱟᱝ ᱟᱭᱳ ᱦᱚᱲ ᱴᱷᱮᱱ ᱫᱚ᱾ ᱚᱱᱟ ᱫᱚᱦᱚ ᱠᱟᱛᱮ ᱟᱫᱚ ᱢᱤᱫ ᱢᱩᱪᱟᱹᱫ ᱥᱮᱫ ᱠᱷᱚᱱ ᱠᱚ ᱜᱚᱰ ᱠᱚ ᱮᱦᱚᱵᱟ᱾ ᱤᱱᱟᱹ ᱛᱟᱭᱚᱢ ᱵᱟᱵᱟ ᱦᱚᱲ ᱠᱚ ᱵᱩᱜᱤ ᱠᱚ ᱪᱟᱞᱟ, ᱩᱱᱠᱩ ᱠᱚ ᱡᱚᱦᱟᱨ ᱵᱮᱵᱚᱦᱟᱨᱟ᱾ ᱤᱱᱟᱹ ᱛᱟᱭᱚᱢ ᱟᱫᱚ ᱱᱟᱦᱟᱜ ᱡᱟᱶᱟᱭ ᱠᱚ ᱩᱰᱩᱠᱮᱭᱟ᱾ ᱡᱟᱶᱟᱭ ᱫᱚ ᱱᱚᱝᱠᱟ ᱠᱚ ᱩᱰᱩᱠ ᱠᱚᱣᱟ, ᱵᱟᱹᱦᱩ ᱠᱚ ᱩᱰᱩᱠᱮᱭᱟ᱾ ᱟᱵᱚ ᱫᱚ ᱡᱟᱶᱟᱭ ᱯᱚᱠᱠᱷᱚ ᱵᱚᱱ ᱪᱟᱞᱟᱣ ᱠᱟᱛᱮ ᱵᱟᱹᱦᱩ ᱠᱚ ᱩᱰᱩᱠᱮᱭᱟ᱾ ᱵᱟᱹᱦᱩ ᱠᱚ ᱩᱰᱩᱠ, ᱦᱮᱸ᱾ ᱟᱫᱚ ᱯᱳᱭᱞᱳ ᱦᱟᱸᱜ ᱦᱤᱞᱤ ᱛᱮ ᱞᱟᱦᱟ ᱠᱚᱜᱼᱟ᱾ ᱩᱱᱤ ᱟᱹᱭᱩᱨᱮᱭᱟᱭ ᱟᱨᱠᱤ᱾ ᱩᱱᱤ ᱟᱹᱭᱩᱨᱮᱭᱟᱭ᱾ ᱩᱱᱤᱜᱮ ᱞᱚᱴᱟ ᱫᱟᱜ ᱫᱚᱭ ᱥᱮᱯᱮᱧ ᱠᱟᱜᱼᱟ᱾ ᱟᱨ ᱵᱟᱝ ᱨᱮᱫᱚ ᱦᱟᱸᱜ ᱦᱟᱱᱠᱩ ᱠᱚ ᱩᱰᱩᱠ ᱠᱟᱫᱟ, ᱞᱚᱴᱟ ᱫᱟᱜ ᱫᱚ ᱫᱚᱥᱟᱨ ᱠᱟᱛᱮ ᱵᱟᱝ ᱨᱮᱦᱚᱸ ᱴᱷᱤᱠ ᱜᱮᱭᱟ᱾ ᱦᱳᱭ, ᱦᱳᱭ᱾ ᱠᱷᱟᱹᱞᱤ ᱟᱹᱭᱩᱨ ᱩᱰᱩᱝ ᱠᱷᱟᱹᱞᱤ ᱟᱹᱭᱩᱨ ᱜᱮ, ᱡᱮᱦᱮᱛᱩ ᱞᱚᱴᱟ ᱫᱟᱜ ᱦᱟᱱᱠᱩ ᱠᱚ ᱩᱰᱩᱠ ᱠᱟᱫᱟ, ᱩᱰᱩᱠ ᱠᱟᱫᱟ ᱠᱚ, ᱦᱳᱭ᱾ ᱛᱟᱭᱚᱢ ᱩᱱᱤ ᱠᱩᱲᱤ ᱜᱤᱫᱽᱨᱟᱹᱭ ᱛᱟᱦᱮᱱᱟ, ᱚᱱᱟ ᱛᱟᱭᱚᱢ ᱨᱮ ᱱᱟᱦᱟᱜ ᱟᱨ ᱢᱤᱫᱴᱟᱝ ᱜᱚᱲᱚᱭᱤᱡ ᱮ ᱛᱟᱦᱮᱱᱟ᱾ ᱟᱫᱚ ᱱᱚᱣᱟ ᱜᱮ ᱦᱩᱭᱩᱜ ᱠᱟᱱᱟ ᱞᱚᱠᱠᱷᱚᱱ ᱫᱚ, ᱡᱮ ᱛᱟᱞᱟᱨᱤᱡ ᱠᱟᱱᱟᱭ ᱵᱟᱹᱦᱩ ᱫᱚ᱾ ᱦᱳᱭ, ᱦᱳᱭ᱾ ᱢᱟᱱᱮ ᱩᱱᱤ ᱫᱚᱠᱤᱱ ᱛᱟᱞᱟ ᱠᱟᱭᱟ᱾ ᱞᱟᱦᱟ ᱨᱮᱦᱚᱸᱭ ᱛᱟᱦᱮᱱᱟ, ᱛᱟᱭᱚᱢ ᱨᱮᱦᱚᱸᱭ ᱛᱟᱦᱮᱱᱟ᱾ ᱛᱟᱦᱮᱱᱟ, ᱦᱳᱭ᱾ ᱛᱟᱞᱟ ᱨᱮ ᱨᱟᱭᱵᱟᱨᱤᱡ ᱢᱟᱭ ᱞᱟᱹᱭ ᱡᱩᱛ ᱟᱠᱚᱣᱟ ᱦᱟᱸᱜ᱾ ᱞᱟᱹᱭ ᱡᱩᱛ ᱟᱠᱚᱣᱟ ᱡᱮ ᱧᱮᱞᱮ ᱯᱮ ᱦᱟᱸᱜ ᱛᱟᱞᱟᱨᱮ ᱛᱟᱦᱮᱱᱟᱭ᱾ ᱦᱳᱭ, ᱦᱳᱭ᱾ ᱟᱫᱚ ᱚᱱᱠᱟ ᱠᱟᱛᱮ ᱩᱱᱤ ᱫᱚ ᱜᱚᱰᱟᱭ᱾ ᱟᱫᱚ ᱜᱚᱰ ᱨᱮᱱᱟᱜ ᱱᱚᱝᱠᱟ ᱥᱤᱥᱴᱮᱢ ᱢᱮᱱᱟᱜᱼᱟ ᱡᱮ ᱜᱚᱰ ᱠᱟᱛᱮ ᱛᱤ ᱠᱚᱫᱚ ᱵᱟᱠᱚ ᱛᱷᱟᱭᱚᱭᱟ᱾ ᱵᱟᱠᱚ ᱠᱚᱴᱟᱭᱟ ᱟᱨᱠᱤ᱾ ᱡᱩᱫᱤ ᱛᱤ ᱠᱚᱴᱟ ᱠᱮᱫᱟ, ᱛᱟᱦᱚᱞᱮ ᱚᱱᱟ ᱫᱚ ᱚᱥᱟᱹᱜᱩᱱ ᱟᱹᱰᱤ ᱚᱥᱟᱹᱜᱩᱱ, ᱦᱳᱭ᱾ ᱟᱫᱚ ᱢᱤᱫ ᱢᱩᱪᱟᱹᱫ ᱠᱷᱚᱱᱮ ᱜᱚᱰ ᱠᱮᱫᱟ, ᱵᱮᱥ ᱪᱮᱦᱨᱟ ᱠᱚ ᱧᱮᱞ ᱠᱮᱫᱮᱭᱟ, ᱩᱱᱤᱭᱟᱜ ᱠᱚᱭᱚᱜ, ᱩᱱᱤᱭᱟᱜ ᱪᱟᱦᱱᱤ, ᱩᱱᱤᱭᱟᱜ ᱛᱟᱲᱟᱢ, ᱡᱚᱛᱚ ᱠᱤᱪᱷᱩ ᱠᱚ ᱵᱩᱡᱽ ᱠᱮᱫᱟ᱾ ᱟᱫᱚ ᱚᱱᱟ ᱞᱚᱴᱟ ᱫᱟᱜ ᱫᱚ ᱱᱟᱥᱮᱱᱟᱜ ᱠᱚ ᱦᱤᱨᱤᱡ ᱧᱚᱜ ᱠᱮᱫᱟ, ᱟᱫᱚ ᱠᱚ ᱩᱰᱩᱠᱚᱜᱼᱟ᱾ ᱩᱱ ᱫᱷᱟᱹᱨᱤᱡ ᱫᱚ ᱡᱷᱚᱞᱟ ᱠᱚ ᱪᱮᱫ ᱪᱟᱛᱟ ᱦᱟᱯᱟ ᱵᱟᱠᱚ ᱵᱟᱭ ᱛᱟᱠᱚᱣᱟ᱾ ᱵᱟᱠᱚ ᱵᱟᱭ ᱛᱟᱠᱚᱣᱟ, ᱦᱳᱭ᱾ ᱟᱫᱚ ᱚᱱᱟ ᱫᱚᱠᱚ ᱢᱮᱛᱟᱜ ᱠᱟᱱᱟ ᱵᱮᱸᱜᱟᱲ ᱠᱚᱪᱟ᱾ ᱦᱮᱸ, ᱦᱮᱸ᱾ ᱟᱫᱚ ᱦᱟᱱᱛᱮ ᱨᱮ ᱦᱟᱸᱜ ᱠᱚ ᱟᱫᱚ ᱠᱚ ᱨᱚᱯᱚᱲᱟ ᱢᱤᱫ ᱫᱷᱟᱨᱮ ᱨᱮ, ᱡᱮ ᱢᱟ ᱚᱠᱚᱭ ᱠᱚ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ᱾ ᱜᱩᱞᱟᱹᱴ ᱥᱟᱺᱦᱤᱡ ᱠᱚ ᱫᱩᱲᱩᱵᱼᱟ᱾ ᱦᱳᱭ, ᱦᱳᱭ᱾ ᱚᱱᱟᱜᱮ ᱵᱮᱸᱜᱟᱲ ᱠᱚᱪᱟ᱾ ᱚᱱᱟ ᱫᱚᱠᱚ ᱢᱮᱛᱟᱜ ᱠᱟᱱᱟ ᱵᱮᱸᱜᱟᱲ ᱠᱚᱪᱟ᱾ ᱟᱪᱪᱷᱟ᱾ ᱟᱫᱚ ᱚᱸᱰᱮ ᱫᱚ ᱱᱟᱦᱟᱜ ᱦᱟᱱᱮ ᱦᱟᱱᱟ ᱠᱚ ᱠᱟᱛᱷᱟ, ᱚᱲᱟᱜ ᱠᱷᱚᱱ ᱠᱚ ᱩᱰᱩᱠ ᱠᱟᱱᱟ ᱚᱠᱟ ᱞᱮᱠᱟ, ᱦᱮᱸ᱾ ᱠᱩᱞᱦᱤ ᱢᱩᱪᱟᱹᱫ ᱠᱚᱨᱮ ᱪᱮᱫ ᱠᱚ ᱧᱟᱢ ᱟᱠᱟᱫᱟ, ᱢᱟᱱᱮ ᱱᱚᱣᱟ ᱠᱚᱨᱮ ᱠᱚᱛᱚᱠ ᱜᱩᱞᱳ ᱥᱤᱜᱽᱱᱮᱞ ᱛᱟᱦᱮᱸ ᱠᱟᱱᱟ ᱥᱮᱫᱟᱭ ᱫᱚ᱾ ᱟᱪᱪᱷᱟ᱾ ᱡᱩᱫᱤ ᱜᱩᱨᱤᱡ ᱴᱷᱮᱠᱟ ᱫᱤᱯᱤᱞ ᱠᱟᱛᱮ ᱠᱚ ᱫᱟᱨᱟᱢ ᱟᱠᱟᱫᱟ ᱡᱟᱦᱟᱸ ᱠᱚᱨᱮ, ᱡᱟᱦᱟᱸ ᱮᱴᱟᱜ ᱟᱹᱛᱩ ᱠᱚᱠᱚ ᱯᱟᱨᱚᱢ ᱟᱠᱟᱫᱟ ᱛᱚ, ᱦᱮᱸ, ᱦᱮᱸ, ᱦᱮᱸ᱾ ᱠᱤᱝᱵᱟ ᱱᱚᱣᱟ ᱟᱹᱛᱩ ᱦᱚᱸ, ᱛᱟᱦᱞᱮ ᱚᱱᱟ ᱫᱚ ᱠᱷᱩᱵ ᱥᱟᱹᱜᱩᱱᱟ᱾ ᱥᱟᱹᱜᱩᱱᱟ, ᱦᱳᱭ᱾ ᱡᱩᱫᱤ ᱯᱮᱨᱮᱡ ᱴᱷᱤᱞᱤ ᱠᱚ ᱧᱟᱢ ᱟᱠᱟᱫᱟ, ᱚᱱᱟ ᱦᱚᱸ ᱟᱹᱰᱤ ᱥᱟᱹᱜᱩᱱᱟ᱾ ᱡᱩᱫᱤ ᱦᱩᱲᱩ ᱵᱚᱥᱛᱟ ᱠᱚ ᱧᱟᱢ ᱟᱠᱟᱫᱟ, ᱚᱱᱟ ᱦᱚᱸ ᱟᱹᱰᱤ ᱥᱟᱹᱜᱩᱱᱟ᱾ ᱟᱪᱪᱷᱟ᱾ ᱠᱤᱱᱛᱩ ᱠᱚᱛᱚᱠ ᱜᱩᱞᱳ ᱚᱥᱟᱹᱜᱩᱱᱟᱜ ᱦᱚᱸ ᱢᱮᱱᱟᱜᱼᱟ᱾ ᱦᱮᱸ, ᱦᱮᱸ᱾ ᱡᱮᱢᱚᱱ ᱛᱩᱭᱩ ᱡᱩᱫᱤ ᱫᱟᱹᱲ ᱯᱟᱨᱚᱢ ᱟᱠᱟᱱᱟᱭ, ᱟᱪᱪᱷᱟ᱾ ᱚᱱᱟ ᱠᱚᱫᱚ ᱚᱥᱟᱹᱜᱩᱱ ᱜᱮᱭᱟ᱾ ᱟᱪᱪᱷᱟ, ᱟᱪᱪᱷᱟ᱾ ᱥᱮ ᱥᱟᱦᱟᱱ ᱜᱟᱹᱰᱤ ᱠᱚ ᱧᱟᱢ ᱟᱠᱟᱫᱟ, ᱥᱮ ᱥᱟᱦᱟᱱ ᱫᱤᱯᱤᱞ ᱠᱚ ᱧᱟᱢ ᱟᱠᱟᱫᱟ, ᱡᱟᱦᱟᱸ ᱱᱚᱣᱟ ᱟᱹᱛᱩ ᱥᱤᱢᱟᱹ ᱵᱟᱦᱨᱮ ᱠᱷᱚᱱ ᱡᱟᱦᱟᱸ ᱮᱴᱟᱜ ᱟᱹᱛᱩ ᱠᱚᱨᱮ, ᱦᱮᱸ, ᱦᱮᱸ, ᱦᱮᱸ᱾ ᱛᱟᱦᱞᱮ ᱚᱱᱟ ᱠᱚᱫᱚ ᱠᱟᱹᱡ ᱚᱥᱟᱹᱜᱩᱱ ᱠᱟᱢ ᱠᱩᱥᱩᱡ ᱧᱚᱜᱚᱜᱼᱟ᱾ ᱦᱳᱭ᱾ ᱤᱱᱟᱹ ᱛᱟᱭᱚᱢ ᱩᱱᱤ ᱵᱟᱹᱦᱩ ᱠᱩᱲᱤᱭᱟᱜ ᱨᱚᱝ ᱨᱩᱯ, ᱢᱮᱫᱦᱟ, ᱠᱚᱭᱚᱜ, ᱟᱹᱛᱩ ᱦᱚᱲᱟᱜ ᱵᱮᱵᱚᱦᱟᱨ, ᱚᱲᱟᱜ ᱦᱚᱲᱟᱜ ᱵᱮᱵᱚᱦᱟᱨ, ᱚᱱᱟ ᱠᱚ ᱪᱮᱛᱟᱱ ᱱᱤᱨᱵᱷᱚᱨ ᱠᱟᱛᱮ ᱠᱚ ᱜᱚᱴᱟᱭᱟ ᱦᱮᱸ ᱥᱮ ᱵᱟᱝ᱾ ᱟᱪᱪᱷᱟ, ᱟᱪᱪᱷᱟ᱾ ᱟᱫᱚ ᱡᱩᱫᱤ ᱦᱮᱸ ᱮᱱᱟ, ᱟᱨ ᱦᱮᱸ ᱜᱮᱭᱟ ᱦᱟᱸᱜ, ᱪᱮᱫᱟᱜ ᱡᱮᱦᱮᱛᱩ ᱱᱩᱭ ᱫᱚ ᱟᱲᱮ ᱩᱲᱮ ᱦᱩᱭ ᱠᱟᱱᱟ ᱞᱟᱦᱟᱛᱮ᱾ ᱟᱫᱚ ᱩᱱ ᱫᱚᱠᱚ ᱨᱟᱭᱵᱟᱨᱤᱡ ᱠᱟᱛᱷᱟ ᱠᱚ ᱡᱮ ᱵᱟᱝᱟ ᱱᱟᱯᱟᱭ ᱜᱮᱭᱟ, ᱛᱟᱦᱞᱮ ᱠᱚ ᱵᱚᱞᱚ ᱨᱩᱣᱟᱹᱲᱚᱜᱼᱟ᱾ ᱟᱪᱪᱷᱟ᱾ ᱟᱫᱚ ᱠᱚ ᱵᱚᱞᱚ ᱨᱩᱣᱟᱹᱲ ᱮᱱ ᱠᱷᱟᱱ ᱟᱫᱚ ᱩᱱ ᱫᱚ ᱪᱷᱟᱛᱟ ᱦᱟᱯᱟ ᱠᱚ ᱵᱟᱭ ᱛᱟᱠᱚᱣᱟ ᱟᱨ ᱡᱟᱸᱜᱟ ᱠᱚ ᱟᱹᱨᱩᱵ ᱠᱚᱣᱟ᱾ ᱟᱪᱪᱷᱟ᱾ ᱡᱚᱛᱚ ᱠᱤᱪᱷᱩ ᱮᱠᱫᱚᱢ ᱠᱚ ᱟᱹᱨᱩᱵ ᱠᱚᱣᱟ᱾ ᱟᱫᱚ ᱟᱹᱨᱩᱵ ᱠᱟᱛᱮ ᱟᱫᱚ ᱱᱟᱦᱟᱜ ᱚᱸᱰᱮ ᱠᱤᱪᱷᱩ ᱠᱤᱪᱷᱩ ᱢᱟᱱᱮ ᱵᱟᱝ ᱯᱚᱴᱟᱜ ᱠᱟᱱᱟ ᱠᱟᱛᱷᱟ ᱠᱚ᱾ ᱠᱤᱪᱷᱩ ᱠᱚ ᱢᱮᱱᱫᱟ ᱵᱟᱝᱟ ᱞᱟᱸᱜᱟ ᱨᱮᱸᱜᱮᱡ ᱠᱚᱜᱮ ᱫᱟᱜ ᱵᱚᱱ ᱧᱩ ᱦᱚᱪᱚ ᱞᱮᱠᱚ ᱜᱮ᱾ ᱟᱨ ᱢᱟᱹᱞᱤᱠ ᱠᱤᱱ ᱢᱮᱱᱟ ᱵᱟᱝᱟ ᱟᱹᱞᱤᱧ ᱫᱚ ᱠᱟᱹᱢᱤ ᱯᱟᱲᱟᱝ ᱩᱯᱟᱹᱥ ᱛᱤᱨᱟᱹᱥ ᱠᱟᱛᱮ ᱞᱤᱧ ᱦᱮᱡ ᱟᱠᱟᱱᱟ ᱛᱮᱦᱮᱧ ᱫᱚ ᱵᱟᱦᱟ ᱪᱤᱭᱟᱹ᱾ ᱦᱳᱭ, ᱦᱳᱭ᱾ ᱵᱟᱦᱟ ᱯᱳᱭᱞᱳ ᱞᱤᱧ ᱪᱤᱭᱟᱹ ᱞᱮᱜᱮ, ᱦᱳᱭ, ᱦᱳᱭ᱾ ᱛᱟᱨᱯᱚᱨᱮ ᱫᱟᱜ ᱞᱤᱧ ᱧᱩᱭᱟ᱾ ᱦᱳᱭ, ᱦᱳᱭ᱾ ᱟᱫᱚ ᱚᱱᱟ ᱥᱮᱨᱮᱧ ᱨᱮᱦᱚᱸ ᱢᱮᱱᱟᱜᱼᱟ᱾ ᱦᱳᱭ, ᱦᱳᱭ᱾ ᱡᱮ ᱥᱮᱛᱟᱜ ᱨᱮ ᱵᱮᱨᱮᱫ ᱠᱟᱛᱮ ᱞᱚᱴᱟ ᱫᱟᱜ ᱫᱚᱲᱚᱢ ᱠᱟᱛᱮ ᱤᱧ ᱨᱮᱱ ᱟᱭᱳ ᱵᱟᱵᱟ ᱫᱤᱥᱚᱢ ᱫᱟᱬᱟᱱ ᱠᱤᱱ ᱩᱰᱩᱠ ᱟᱠᱟᱱ᱾ ᱦᱟᱭ ᱨᱮ ᱮᱸᱜᱟᱧ ᱠᱤᱱ, ᱦᱟᱭ ᱨᱮ ᱟᱯᱩᱧ ᱠᱤᱱ, ᱛᱤᱢᱤᱱ ᱨᱮᱪᱚ ᱦᱟᱸᱜ ᱫᱟᱜ ᱠᱤᱱ ᱧᱩᱭᱟ᱾ ᱦᱮᱸ, ᱦᱮᱸ᱾ ᱚᱱᱟ ᱴᱷᱤᱠ ᱴᱷᱤᱠᱟᱹᱱ ᱢᱚᱛᱚ ᱛᱤ ᱨᱮᱪᱚ ᱫᱟᱜ ᱠᱤᱱ ᱧᱩᱭᱟ᱾ ᱦᱮᱸ᱾ ᱟᱫᱚ ᱚᱱᱟ ᱠᱚ ᱥᱮᱨᱮᱧ ᱥᱮ ᱚᱱᱟ ᱠᱚ ᱵᱤᱪᱟᱹᱨ ᱠᱟᱛᱮ ᱧᱮᱞᱚᱜ ᱠᱟᱱᱟ ᱡᱮ ᱩᱱᱠᱤᱱ ᱟᱭᱳ ᱵᱟᱵᱟᱣᱟᱜ ᱫᱚ ᱫᱟᱜ ᱧᱩ ᱩᱪᱤᱛ ᱵᱟᱝ ᱠᱟᱱᱟ᱾ ᱟᱨ ᱛᱟᱭᱚᱢ ᱚᱱᱟ ᱠᱟᱹᱢᱤ ᱦᱩᱭ ᱯᱚᱨᱮ ᱜᱮ ᱧᱩ ᱫᱚ ᱫᱚᱨᱠᱟᱨ, ᱠᱟᱨᱚᱱ ᱥᱮᱨᱮᱧ ᱨᱮ ᱡᱟᱦᱟᱸ ᱞᱮᱠᱟᱭ ᱞᱟᱹᱭ ᱥᱮᱨᱮᱧ ᱨᱮ ᱡᱟᱦᱟᱸ ᱞᱮᱠᱟ ᱞᱟᱹᱭᱚᱜ ᱠᱟᱱᱟ᱾ ᱢᱟᱱᱮ ᱛᱤ ᱨᱮᱪᱚ ᱠᱟᱹᱢᱤ ᱦᱩᱭᱩᱜᱼᱟ ᱦᱟᱸᱜ, ᱛᱤ ᱨᱮᱪᱚ ᱠᱟᱹᱢᱤ ᱦᱩᱭᱩᱜᱼᱟ᱾ ᱦᱳᱭ᱾ ᱦᱮᱸ᱾ ᱟᱫᱚ ᱚᱱᱠᱟ ᱦᱟᱸᱜ ᱟᱵᱚᱣᱟᱜ ᱥᱮᱨᱣᱟ ᱢᱮᱱᱟᱜᱼᱟ᱾ ᱟᱫᱚ ᱛᱟᱦᱚᱞᱮ ᱦᱟᱸᱜ ᱚᱱᱮ ᱡᱮ ᱠᱚ ᱠᱩᱲᱤ ᱜᱤᱫᱽᱨᱟᱹ ᱠᱚ ᱥᱩᱱᱩᱢ ᱥᱟᱥᱟᱝ ᱠᱚ ᱚᱡᱚᱜᱮᱭᱟ ᱛᱚ, ᱡᱟᱦᱟᱸᱭ ᱦᱟᱸᱜ ᱫᱚ ᱵᱟᱹᱵᱩ ᱧᱮᱞ ᱵᱚᱱ ᱪᱟᱞᱟᱜ ᱠᱟᱱᱟ, ᱚᱱᱟᱴᱟᱜ ᱞᱟᱹᱠᱛᱤ ᱠᱟᱱᱟ᱾ ᱛᱟᱦᱚᱞᱮ ᱦᱟᱸᱰᱮᱱ ᱠᱤᱱ ᱠᱩᱲᱤ ᱨᱮᱱ ᱮᱸᱜᱟᱛ ᱟᱯᱟᱛ, ᱩᱱᱠᱤᱱ ᱯᱳᱭᱞᱳ ᱠᱤᱱᱛᱩ ᱚᱲᱟᱜ ᱨᱮᱠᱤᱱ ᱚᱡᱚᱜᱮᱭᱟ᱾ ᱟᱪᱪᱷᱟ, ᱦᱳᱭ᱾ ᱩᱱᱠᱤᱱ ᱯᱳᱭᱞᱳ ᱠᱤᱱ ᱚᱡᱚᱜᱮᱭᱟ, ᱛᱟᱨᱯᱚᱨᱮ ᱩᱰᱩᱠᱚᱜᱼᱟᱭ᱾ ᱟᱫᱚ ᱩᱱᱠᱤᱱ ᱫᱚ ᱪᱮᱫ ᱞᱮᱠᱟ ᱠᱤᱱ ᱚᱡᱚᱜᱮᱭᱟ? ᱱᱟᱥᱮᱱᱟᱜ᱾ ᱱᱟᱥᱮᱱᱟᱜ, ᱦᱳᱭ᱾ ᱚᱱᱮ ᱠᱤᱱ ᱟᱹᱠᱤᱱ ᱦᱚᱯᱚᱱ ᱮᱨᱟ ᱟᱹᱠᱤᱱ ᱯᱳᱭᱞᱳ ᱠᱤᱱ ᱡᱚᱴᱮᱫ ᱟᱭᱟ, ᱦᱳᱭ, ᱦᱳᱭ᱾ ᱥᱩᱱᱩᱢ ᱥᱟᱥᱟᱝ ᱛᱮ, ᱛᱟᱨᱯᱚᱨᱮ ᱱᱩᱠᱤᱱ ᱠᱤᱱ ᱚᱡᱚᱜ ᱫᱟᱲᱮᱭᱟᱭᱟ᱾ ᱟᱫᱚ ᱚᱱᱟ ᱫᱚ ᱟᱹᱰᱤ ᱡᱟᱭᱜᱟ ᱨᱮᱜᱮ ᱦᱟᱸᱜ ᱵᱟᱝ ᱧᱮᱞᱚᱜ ᱠᱟᱱᱟ ᱵᱟ ᱵᱟᱝ ᱵᱩᱡᱷᱟᱹᱜ ᱠᱟᱱᱟ᱾ ᱦᱟᱱᱠᱩ ᱠᱚ ᱥᱩᱱᱩᱢ ᱥᱟᱥᱟᱝ, ᱤᱧ ᱫᱚ ᱪᱮᱫᱟᱜ ᱤᱧ ᱥᱩᱱᱩᱢ ᱥᱟᱥᱟᱝᱟ? ᱦᱳᱭ, ᱦᱳᱭ, ᱦᱳᱭ᱾ ᱠᱤᱱᱛᱩ ᱤᱧ ᱡᱟᱦᱟᱸ ᱞᱮᱠᱟᱧ ᱵᱟᱰᱟᱭ ᱟᱠᱟᱫᱟ, ᱠᱩᱲᱤ ᱨᱮᱱ ᱮᱸᱜᱟᱛ ᱟᱯᱟᱛ ᱜᱮ ᱯᱳᱭᱞᱳ ᱱᱟᱥᱮ ᱱᱟᱥᱮ ᱠᱤᱱ ᱚᱡᱚᱜᱟ᱾ ᱠᱟᱹᱴᱤᱡ ᱠᱤᱱ ᱡᱟᱹᱛᱤᱭᱟ, ᱠᱤᱱ ᱡᱚᱫ ᱟᱭᱟ, ᱯᱩᱨᱟᱹ ᱛᱤ ᱡᱟᱸᱜᱟ ᱫᱚ ᱵᱟᱹᱠᱤᱱ ᱡᱚᱫ ᱪᱤᱠᱟᱹᱲᱟᱭᱟ᱾ ᱟᱫᱚ ᱱᱩᱠᱩ ᱠᱚ ᱩᱰᱩᱠᱮᱭᱟ᱾ ᱟᱫᱚ ᱱᱩᱠᱩ ᱱᱟᱦᱟᱜ ᱚᱸᱰᱮ ᱢᱤᱫᱴᱟᱝ ᱟᱠᱚᱣᱟᱜ ᱜᱮ ᱟᱠᱚᱣᱟᱜ ᱞᱩᱜᱽᱲᱤ ᱨᱮᱠᱚ ᱯᱟᱞᱟᱴᱮᱭᱟ, ᱦᱮᱸ, ᱟᱠᱚᱣᱟᱜ ᱱᱟᱣᱟ ᱜᱟᱢᱪᱷᱟ ᱨᱮᱠᱚ ᱫᱩᱲᱩᱵᱮᱭᱟ, ᱫᱩᱲᱩᱵᱮᱭᱟ, ᱦᱮᱸ᱾ ᱟᱠᱚᱣᱟᱜ ᱨᱤᱫ ᱥᱟᱥᱟᱝ ᱡᱚᱛᱚ ᱠᱤᱪᱷᱩ ᱟᱠᱚᱣᱟᱜ᱾ ᱚᱱᱟ ᱫᱚ ᱚᱲᱟᱜ ᱠᱷᱚᱱ ᱜᱮ ᱥᱟᱯᱲᱟᱣ ᱠᱟᱛᱮ ᱠᱚ ᱪᱟᱞᱟᱣ ᱟᱠᱟᱱᱟ᱾ ᱥᱟᱯᱲᱟᱣ ᱠᱟᱛᱮ ᱠᱚ ᱪᱟᱞᱟᱣ ᱟᱠᱟᱱᱟ᱾ ᱦᱮᱸ᱾ ᱚᱸᱰᱮᱱᱟᱜ ᱫᱚ ᱢᱤᱫᱴᱮᱱ ᱪᱮᱫ ᱦᱚᱸ ᱵᱟᱠᱚ ᱦᱟᱛᱟᱣᱟ᱾ ᱦᱟᱛᱟᱣᱟ, ᱦᱳᱭ᱾ ᱟᱫᱚ ᱚᱱᱮ ᱚᱱᱠᱟ ᱚᱱᱟ ᱥᱩᱱᱩᱢ ᱥᱟᱥᱟᱝ ᱯᱳᱭᱞᱳ ᱚᱛ ᱨᱮ ᱩᱭᱩᱜ ᱠᱟᱛᱮ ᱩᱱᱤ ᱠᱩᱲᱤ ᱜᱤᱫᱽᱨᱟᱹ ᱵᱮᱥ ᱪᱮᱦᱨᱟ ᱠᱤᱱ ᱚᱡᱚᱜᱮᱭᱟ, ᱛᱤ ᱨᱮ, ᱡᱟᱸᱜᱟ ᱨᱮ, ᱢᱮᱫᱦᱟ ᱨᱮ, ᱟᱨ ᱥᱩᱱᱩᱢ ᱛᱮ ᱵᱚᱦᱚᱜ ᱠᱚ ᱱᱟᱹᱠᱤᱡ ᱛᱟᱭᱟ, ᱦᱮᱸ, ᱟᱨ ᱟᱠᱚᱣᱟᱜ ᱞᱩᱜᱽᱲᱤ ᱛᱮᱠᱚ ᱯᱟᱞᱟᱴ ᱟᱠᱟᱫᱮᱭᱟ᱾ ᱟᱫᱚ ᱡᱟᱦᱟᱸ ᱛᱤᱱᱟᱹᱜ ᱯᱩᱭᱥᱟᱹ ᱠᱚ ᱮᱢᱟᱭᱟ᱾ ᱟᱫᱚ ᱱᱚᱣᱟ ᱨᱮᱫᱚ ᱯᱳᱭᱞᱳ ᱟᱯᱟᱛ ᱮ ᱚᱡᱚᱜ ᱟᱭᱟ, ᱛᱟᱨᱯᱚᱨᱮ ᱮᱸᱜᱟᱛ᱾ ᱯᱳᱭᱞᱳ ᱟᱯᱟᱛ, ᱢᱟᱱᱮ ᱠᱚᱲᱟᱭᱤᱡ ᱟᱯᱟᱛ ᱡᱟᱦᱟᱸᱭ ᱪᱟᱞᱟᱣ ᱟᱠᱟᱱᱟ, ᱦᱮᱸ, ᱦᱮᱸ᱾ ᱩᱱᱤ ᱯᱳᱭᱞᱳ ᱚᱡᱚᱜ ᱟᱭᱟᱭ, ᱛᱟᱨᱯᱚᱨᱮ ᱮᱸᱜᱟᱛ ᱫᱚ ᱵᱮᱥ ᱪᱮᱦᱨᱟ ᱨᱚᱫᱮᱭᱟᱭ, ᱟᱫᱚ ᱟᱡ ᱨᱮᱱ ᱜᱚᱲᱚ ᱠᱚᱠᱚ ᱛᱟᱦᱮᱱᱟ, ᱛᱟᱦᱮᱱᱟᱠᱚ, ᱧᱟᱛᱭᱟᱠᱚ ᱮᱢᱟᱱ ᱠᱚ᱾ ᱜᱚᱲᱚ ᱟᱭᱟ ᱠᱚ᱾ ᱟᱫᱚ ᱱᱚᱣᱟ ᱠᱚ ᱦᱩᱭ ᱠᱟᱛᱮ, ᱟᱫᱚ ᱩᱱᱠᱩ ᱡᱟᱦᱟᱸᱭ ᱯᱮᱲᱟ ᱯᱟᱹᱲᱦᱟᱹ, ᱩᱱᱠᱩ ᱟᱫᱚ ᱠᱚ ᱚᱡᱚᱜ ᱮᱭᱟ᱾ ᱟᱫᱚ ᱚᱱᱟ ᱫᱚ ᱟᱹᱰᱤ ᱨᱚᱠᱚᱢ ᱦᱩᱭ ᱫᱟᱲᱮᱭᱟᱜᱼᱟ, ᱥᱚᱨᱴᱠᱟᱴ ᱛᱮ ᱦᱩᱭ ᱫᱟᱲᱮᱭᱟᱜᱼᱟ, ᱜᱚᱰ ᱠᱚ ᱟᱛᱟᱝ ᱛᱟᱭᱟ, ᱯᱩᱭᱥᱟᱹ ᱠᱚ ᱮᱢᱟᱭᱟ, ᱵᱟᱠᱷᱟᱱ ᱚᱡᱚᱜ ᱠᱚᱫᱚ ᱠᱚ ᱚᱡᱚᱜ ᱮᱭᱟ᱾ ᱦᱳᱭ, ᱚᱡᱚᱜ ᱠᱚᱫᱚ ᱠᱚ ᱚᱡᱚᱜ ᱮᱭᱟ᱾ ᱦᱮᱸ᱾ ᱚᱱᱟ ᱥᱟᱶᱛᱮ ᱱᱩᱠᱩ ᱠᱩᱲᱤ ᱟᱹᱛᱩ ᱨᱮ ᱡᱟᱦᱟᱸᱭ ᱟᱹᱛᱩ ᱦᱚᱲ, ᱩᱱᱠᱩ ᱦᱚᱸ ᱩᱱᱠᱩ ᱦᱚᱸᱠᱚ ᱫᱟᱜ ᱠᱚᱠᱚ ᱤᱨᱪᱤᱭᱟᱭᱟ᱾ ᱦᱳᱭ᱾ ᱞᱟᱹᱰᱩ ᱢᱤᱴᱷᱟᱹ ᱠᱚ ᱟᱹᱜᱩ ᱠᱟᱜ ᱠᱚ ᱮᱢᱟᱭᱟ᱾ ᱱᱚᱜᱼᱚ ᱱᱚᱝᱠᱟ ᱦᱟᱸᱜ ᱥᱤᱥᱴᱮᱢ ᱨᱮ ᱛᱷᱚᱲᱟ᱾ ᱟᱫᱚ ᱱᱚᱰᱮ ᱦᱟᱸᱜ ᱛᱤᱱᱟᱹᱜ ᱞᱟᱝ ᱞᱟᱹᱭᱟ, ᱟᱢᱫᱟ ᱚᱱᱠᱟ ᱥᱮᱨᱣᱟ ᱡᱟᱦᱟᱸ ᱢᱩᱞ ᱢᱩᱞᱟᱹᱜ ᱞᱟᱝ ᱞᱟᱹᱭᱫᱟ᱾ ᱟᱫᱚ ᱱᱚᱰᱮ ᱦᱟᱸᱜ ᱥᱮᱫᱟᱭ ᱢᱤᱫᱴᱟᱝ ᱡᱟᱦᱟᱸᱧ ᱧᱮᱞ ᱠᱟᱫᱟ, ᱱᱤᱛᱚᱜ ᱡᱟᱦᱟᱸ ᱞᱮᱠᱟᱧ ᱧᱮᱞ ᱮᱫᱟ, ᱩᱞᱴᱟᱹᱜ ᱠᱟᱱᱟ, ᱡᱮ ᱱᱚᱜᱼᱚᱭ ᱡᱮ ᱫᱷᱚᱨᱚᱢ ᱧᱩᱛᱩᱢ ᱠᱟᱛᱮ ᱠᱤᱱ ᱩᱰᱩᱠ ᱠᱟᱱᱟ, ᱱᱚᱰᱮ ᱫᱚ ᱥᱚ ᱥᱤᱬᱤᱡ ᱫᱚ ᱵᱟᱠᱚ ᱵᱮᱵᱚᱦᱟᱨ ᱛᱟᱦᱮᱸᱫ ᱯᱟᱹᱦᱤᱞ ᱫᱚ᱾ ᱟᱪᱪᱷᱟ᱾ ᱦᱳᱭ, ᱯᱟᱹᱦᱤᱞ ᱫᱚ ᱚᱱᱠᱟ ᱵᱟᱝ ᱵᱟᱰᱟᱭ ᱠᱟᱱᱟ᱾ ᱦᱳᱭ, ᱦᱳᱭ, ᱚᱸᱰᱮ ᱫᱚ ᱦᱟᱸᱜ ᱫᱟᱠᱟ ᱩᱛᱩ ᱠᱚᱠᱚ ᱡᱚᱢ ᱦᱚᱪᱚ ᱠᱚᱣᱟ, ᱨᱟᱢᱲᱟ ᱫᱟᱹᱞ ᱠᱚᱜᱮ ᱠᱚ ᱨᱟᱥᱮ ᱟᱠᱚ ᱛᱟᱦᱮᱸᱫ᱾ ᱦᱮᱸ᱾ ᱟᱫᱚ ᱱᱤᱛᱚᱜ ᱫᱚ ᱱᱟᱦᱟᱜ ᱚᱠᱟ ᱞᱮᱠᱟᱛᱮ ᱪᱚ ᱚᱱᱟ ᱠᱚᱵᱚᱱ ᱪᱟᱹᱞᱩᱭᱮᱫᱟ ᱱᱟᱦᱟᱜ᱾ ᱟᱫᱚ ᱱᱤᱛᱚᱜ ᱫᱚᱠᱚ ᱢᱮᱱᱫᱟ, ᱟᱞᱮ ᱫᱚ ᱞᱟᱦᱟ ᱨᱮᱜᱮ ᱞᱮ ᱠᱩᱥᱤ ᱠᱟᱱᱟ, ᱵᱚᱦᱩᱛ ᱫᱤᱱ ᱡᱚᱢ ᱧᱩ ᱜᱮᱞᱮ ᱦᱮᱡ ᱟᱠᱟᱱᱟ᱾ ᱡᱚᱢ ᱧᱩ ᱜᱮᱞᱮ ᱦᱮᱡ ᱟᱠᱟᱱᱟ, ᱦᱳᱭ᱾ ᱱᱚᱝᱠᱟ ᱦᱚᱸᱠᱚ ᱢᱮᱱᱫᱟ᱾ ᱦᱳᱭ, ᱦᱳᱭ᱾ ᱟᱨᱚ ᱠᱤᱪᱷᱩ ᱠᱤᱪᱷᱩ ᱱᱚᱣᱟ ᱨᱮ ᱧᱮᱞ ᱦᱩᱭ ᱟᱠᱟᱱᱟ, ᱚᱱᱮ ᱡᱮ ᱦᱟᱸᱜ ᱟᱵᱚ ᱵᱚᱱ ᱪᱟᱞᱟᱣ ᱠᱟᱱᱟ ᱵᱟᱹᱦᱩ ᱧᱮᱞ, ᱟᱵᱚ ᱟᱨᱚ ᱠᱚ ᱜᱮᱸᱫᱟᱜ ᱵᱚᱱᱟ᱾ ᱟᱪᱪᱷᱟ᱾ ᱛᱚ ᱱᱚᱣᱟ ᱦᱚᱸ, ᱱᱚᱣᱟ ᱢᱟᱱᱮ ᱫᱚ ᱟᱯᱱᱟᱨ ᱫᱚ ᱵᱟᱝ ᱴᱷᱤᱠᱚᱜ ᱠᱟᱱᱟ᱾ ᱵᱟᱰᱟᱭ ᱠᱟᱱᱟ ᱟᱨ ᱦᱳᱭ᱾ ᱯᱟᱪᱮ ᱨᱩᱣᱟᱹᱲ ᱥᱚᱢᱚᱭ ᱫᱚ ᱥᱟᱹᱜᱩᱱ ᱦᱚᱸ ᱵᱟᱢ ᱧᱟᱢᱟ, ᱦᱳᱭ᱾ ᱚᱱᱟ ᱛᱚ ᱦᱩᱭ ᱫᱟᱲᱮᱭᱟᱜᱼᱟ ᱥᱮ᱾ ᱦᱳᱭ᱾ ᱱᱚᱣᱟ ᱫᱚ ᱦᱚᱨᱚᱜ ᱪᱤᱱ ᱜᱮ᱾ ᱠᱤᱱᱛᱩ ᱨᱩᱣᱟᱹᱲ ᱠᱟᱛᱮ ᱡᱟᱦᱟᱸ ᱥᱟᱹᱜᱩᱱ ᱦᱟᱱᱮ ᱞᱟᱴᱟ ᱫᱟᱜ ᱠᱤᱱ ᱧᱮᱞᱟ, ᱚᱸᱰᱮ ᱡᱩᱫᱤ ᱥᱟᱹᱜᱩᱱ ᱵᱟᱝ ᱜᱟᱱᱚᱜᱼᱟ, ᱚᱱᱟ ᱯᱮᱲᱟ ᱵᱟᱝ ᱦᱚᱸ ᱦᱩᱭ ᱫᱟᱲᱮᱭᱟᱜᱼᱟ᱾ ᱵᱟᱝ ᱦᱚᱸ ᱦᱩᱭ ᱫᱟᱲᱮᱭᱟᱜᱼᱟ᱾ ᱫᱟᱭ ᱫᱳᱥ ᱪᱮᱫ ᱦᱚᱸ ᱵᱟᱝ ᱠᱟᱱᱟ᱾ ᱵᱟᱝ, ᱵᱟᱝ᱾ ᱚᱱᱟ ᱠᱚ ᱧᱮᱞ ᱠᱮᱫᱟ ᱥᱟᱨ ᱥᱟᱹᱜᱩᱱ ᱵᱟᱝ ᱜᱟᱱ ᱠᱟᱱᱟ᱾ ᱢᱟᱱᱮ ᱚᱸᱰᱮ ᱫᱚ ᱡᱚᱨᱚ ᱪᱮᱫ ᱠᱚ ᱧᱮᱞᱟ? ᱚᱱᱟ ᱫᱟᱜ ᱟᱸᱡᱮᱫ ᱟᱠᱟᱱᱟ ᱥᱮ ᱵᱟᱝ, ᱯᱷᱟᱨᱪᱟ ᱜᱮᱭᱟ ᱥᱮ ᱵᱚᱰᱮ ᱜᱮᱭᱟ, ᱟᱨ ᱦᱩᱲᱩ ᱠᱤᱱ ᱡᱚᱲ ᱟᱠᱟᱱᱟ ᱥᱮ ᱵᱟᱝ᱾ ᱟᱪᱪᱷᱟ, ᱟᱪᱪᱷᱟ᱾ ᱟᱨ ᱯᱮᱭᱟ ᱦᱩᱲᱩ ᱛᱚ, ᱚᱱᱛᱚᱛᱚ ᱵᱟᱨᱭᱟ ᱫᱚ, ᱱᱚᱣᱟ ᱫᱚ ᱦᱟᱦᱟᱲᱟ ᱜᱮ ᱧᱮᱞᱚᱜᱼᱟ, ᱦᱳᱭ᱾ ᱥᱟᱹᱨᱤ ᱥᱟᱹᱨᱤ ᱜᱮ ᱱᱚᱝᱠᱟ ᱡᱚᱲᱚᱜᱼᱟ᱾ ᱟᱪᱪᱷᱟ, ᱟᱪᱪᱷᱟ᱾ ᱯᱟᱱᱛᱮ ᱯᱟᱱᱛᱮ ᱛᱟᱦᱮᱱᱟ᱾ ᱤᱧ ᱱᱚᱜᱼᱚᱭ ᱡᱟᱦᱟᱸ ᱠᱤᱪᱷᱩ ᱠᱤᱪᱷᱩ ᱧᱮᱞ ᱠᱮᱫᱟ, ᱡᱟᱦᱟᱸ ᱠᱚ ᱵᱟᱝ ᱡᱚᱲ ᱠᱟᱛᱮ ᱠᱚ ᱯᱮᱲᱟ ᱟᱠᱟᱱᱟ, ᱚᱱᱟ ᱫᱚ ᱥᱟᱹᱨᱤ ᱜᱮ ᱩᱱᱠᱩ ᱩᱱᱟᱹᱜ ᱥᱩᱠᱷᱤ ᱵᱟᱝ, ᱛᱟᱭᱚᱢ ᱛᱮ ᱛᱟᱲ ᱵᱷᱤᱸᱫᱟᱹᱲ ᱟᱠᱟᱱ ᱜᱮᱭᱟ᱾ ᱧᱮᱞ ᱟᱠᱟᱱᱟ, ᱦᱳᱭ᱾ ᱦᱮᱸ᱾ ᱟᱫᱚ ᱱᱚᱜᱼᱚ ᱱᱟ ᱦᱩᱭᱩᱜ ᱠᱟᱱᱟ ᱟᱵᱚᱣᱟᱜ ᱥᱟᱱᱛᱟᱲ ᱥᱚᱢᱟᱡᱽ ᱨᱮᱱᱟᱜ ᱥᱟᱨ ᱥᱟᱹᱜᱩᱱ ᱢᱟᱱᱮ ᱨᱮᱱᱟᱜ ᱥᱟᱹᱜᱩᱱ ᱨᱮᱱᱟᱜ ᱫᱚᱨᱥᱚᱱ ᱟᱨᱠᱤ᱾ ᱥᱟᱹᱜᱩᱱ ᱨᱮᱱᱟᱜ ᱫᱚᱨᱥᱚᱱ, ᱦᱳᱭ᱾ ᱟᱫᱚ ᱚᱱᱮ ᱡᱮ ᱦᱟᱸᱜ ᱯᱟᱹᱦᱤᱞ ᱦᱚᱲᱟᱜ ᱱᱚᱝᱠᱟ ᱯᱚᱨᱤᱠᱠᱷᱟ ᱨᱮᱱᱟᱜ ᱥᱚᱠᱛᱤ ᱛᱟᱦᱮᱸ ᱠᱟᱱᱟ᱾ ᱮᱵᱚᱝ ᱯᱨᱚᱠᱨᱤᱛᱤ ᱚᱱᱟᱨᱮ ᱥᱟᱲᱟᱭ ᱮᱢ ᱛᱟᱦᱮᱸᱫ᱾ ᱚᱱᱮ ᱡᱮ ᱯᱤᱭᱳ ᱪᱮᱬᱮ ᱨᱟᱜ ᱮᱫᱟ, ᱰᱟᱹᱱ ᱠᱟᱹᱦᱩᱭ ᱠᱷᱟᱭ ᱮᱫᱟ, ᱵᱤᱧᱮ ᱯᱟᱨᱚᱢᱮᱱᱟ, ᱛᱩᱭᱩᱭ ᱯᱟᱨᱚᱢᱮᱱᱟ᱾ ᱦᱮᱸ, ᱱᱚᱜᱼᱚ ᱱᱚᱣᱟ ᱠᱚ ᱧᱮᱞᱛᱮ ᱠᱤᱪᱷᱩ ᱠᱤᱪᱷᱩ ᱱᱤᱥᱴᱟᱹ ᱠᱚ ᱵᱩᱡᱷᱟᱹᱣ ᱛᱟᱦᱮᱸᱫ᱾ ᱟᱪᱪᱷᱟ, ᱟᱪᱪᱷᱟ᱾ ᱮᱵᱚᱝ ᱚᱱᱟ ᱟᱛᱳ ᱨᱮᱱ ᱦᱚᱲᱟᱜ ᱵᱮᱵᱚᱦᱟᱨ, ᱦᱮᱸ, ᱚᱠᱟ ᱨᱮᱫᱚ ᱪᱮᱫ ᱠᱚ ᱧᱟᱢ ᱮᱫᱟ ᱦᱚᱨ ᱦᱚᱨᱛᱮ, ᱚᱱᱟ ᱦᱚᱸ ᱟᱵᱟᱨ ᱩᱱ ᱥᱚᱢᱚᱭ ᱥᱮᱨᱮᱧ ᱛᱮ ᱠᱚ ᱠᱩᱞᱤᱭᱮᱫ ᱠᱚᱣᱟ ᱡᱮ, ᱦᱚᱲ ᱟᱯᱮ ᱡᱮ ᱱᱚᱝᱠᱟ ᱠᱟᱛᱮ ᱯᱮ ᱦᱮᱡ ᱮᱱ ᱫᱚ, ᱪᱮᱫ ᱪᱮᱫ ᱠᱚᱯᱮ ᱥᱟᱹᱜᱩᱱ ᱧᱟᱢ ᱠᱮᱫᱟ? ᱦᱳᱭ᱾ ᱟᱫᱚ ᱚᱱᱟ ᱠᱚ ᱵᱟᱲᱟᱭ ᱠᱟᱱ ᱛᱟᱦᱮᱸᱫ ᱡᱮ ᱚᱠᱟ ᱠᱚᱫᱚ ᱥᱟᱹᱜᱩᱱᱟ, ᱚᱠᱟ ᱠᱚᱫᱚ ᱵᱟᱝ ᱥᱟᱹᱜᱩᱱᱟ᱾ ᱟᱪᱪᱷᱟ, ᱟᱪᱪᱷᱟ᱾ ᱟᱨ ᱚᱱᱮ ᱡᱮ ᱩᱱᱤ ᱠᱩᱲᱤ ᱜᱤᱫᱽᱨᱟᱹ ᱛᱟᱲᱟᱢ, ᱢᱟᱱᱮ ᱠᱤᱪᱷᱩ ᱠᱤᱪᱷᱩ ᱚᱱᱟ ᱡᱟᱸᱜᱟ ᱵᱟᱝ ᱵᱷᱤᱲᱟᱹᱜ ᱛᱟᱠᱚᱣᱟ, ᱥᱟᱰᱮ ᱛᱟᱠᱚᱣᱟ, ᱵᱚᱛᱚᱨᱚᱜᱼᱟ ᱠᱚ᱾ ᱟᱨ ᱩᱱᱠᱩᱣᱟᱜ ᱚᱱᱟ ᱰᱟᱝᱨᱤ ᱜᱚᱲᱟ ᱠᱚᱨᱮᱱᱟᱜ ᱠᱷᱩᱱᱴᱤ ᱪᱮᱫ ᱞᱮᱠᱟᱱᱟ, ᱥᱮᱱᱮᱨ ᱪᱮᱫ ᱞᱮᱠᱟᱱᱟ, ᱚᱱᱟᱛᱮ ᱩᱱᱠᱩ ᱚᱱᱟ ᱯᱚᱨᱤᱪᱚᱭ ᱧᱟᱢᱚᱜᱼᱟ ᱡᱮ ᱩᱱᱠᱩ ᱪᱮᱫ ᱞᱮᱠᱟᱱ ᱦᱚᱲ ᱠᱟᱱᱟ ᱠᱚ᱾ ᱟᱪᱪᱷᱟ, ᱢᱟᱱᱮ ᱚᱵᱟᱠ ᱵᱤᱥᱚᱭ, ᱡᱟᱦᱟᱸ ᱫᱚ ᱟᱵᱚ ᱫᱚ ᱱᱤᱛᱚᱜ ᱪᱮᱫ ᱦᱚᱸ ᱵᱟᱵᱚᱱ ᱫᱟᱲᱮᱭᱟᱜ ᱠᱟᱱᱟ᱾ ᱦᱮᱸ, ᱦᱮᱸ᱾ ᱚᱱᱟ ᱠᱷᱩᱱᱴᱤ ᱧᱮᱞᱛᱮ ᱪᱮᱫ ᱠᱚ ᱵᱩᱡᱷᱟᱹᱣ ᱛᱟᱦᱮᱸᱫ? ᱦᱮᱸ, ᱦᱮᱸ᱾ ᱡᱩᱫᱤ ᱱᱟᱱᱟ ᱱᱟᱱᱟ ᱠᱷᱩᱱᱴᱤ ᱠᱟᱱ ᱛᱟᱭᱟ, ᱛᱟᱦᱞᱮ ᱩᱱᱤ ᱫᱚ ᱚᱱᱠᱟ ᱥᱚᱠᱛᱤᱥᱟᱞᱤ ᱦᱚᱲ ᱫᱚ ᱵᱟᱝ ᱠᱟᱱᱟ᱾ ᱢᱟᱱᱮ ᱫᱩᱨᱵᱚᱞ ᱧᱚᱜ ᱦᱚᱲ ᱠᱟᱱ ᱜᱮᱭᱟ᱾ ᱫᱩᱨᱵᱚᱞ ᱧᱚᱜ ᱦᱚᱲ ᱠᱟᱱᱟ, ᱮᱵᱚᱝ ᱰᱟᱝᱨᱟ ᱠᱚᱦᱚᱸ ᱠᱚ ᱠᱚᱢᱡᱳᱨ ᱜᱮᱛᱟᱭᱟ᱾ ᱦᱮᱸ, ᱦᱮᱸ᱾ ᱡᱩᱫᱤ ᱢᱚᱴᱟ ᱠᱷᱩᱱᱴᱤ ᱠᱟᱱ ᱛᱟᱭᱟ, ᱦᱮᱸ, ᱦᱮᱸ᱾ ᱛᱟᱦᱞᱮ ᱵᱩᱡᱷᱟᱹᱜᱼᱟ ᱩᱱᱤ ᱫᱚ ᱪᱟᱹᱥᱤᱵᱟᱹᱥᱤ ᱦᱚᱲ ᱠᱟᱱᱟ, ᱵᱷᱟᱹᱜᱤ ᱰᱟᱝᱨᱟ ᱢᱮᱱᱟᱜ ᱠᱚᱛᱟᱭᱟ᱾ ᱮᱵᱚᱝ ᱚᱱᱟ ᱥᱮᱱᱮᱨ ᱚᱠᱟ ᱞᱮᱠᱟ ᱞᱟᱜᱟᱣ ᱠᱟᱫᱟ, ᱠᱟᱸᱛ ᱛᱤᱱᱟᱹᱜ ᱚᱥᱟᱨ ᱛᱟᱭᱟ, ᱦᱮᱸ, ᱦᱮᱸ, ᱦᱮᱸ᱾ ᱯᱟᱨᱠᱚᱢ ᱚᱠᱟ ᱞᱮᱠᱟᱭ ᱛᱮᱧ ᱟᱠᱟᱫᱟ᱾ ᱦᱮᱸ, ᱦᱮᱸ᱾ ᱢᱟᱱᱮ ᱱᱩᱱᱟᱹᱜ ᱠᱤᱪᱷᱩ ᱠᱚ ᱯᱚᱨᱚᱠ ᱠᱮᱫ ᱛᱟᱦᱮᱸ ᱠᱟᱱᱟ᱾ ᱦᱮᱸ, ᱦᱮᱸ᱾ ᱦᱟᱲᱟᱢ ᱦᱟᱯᱲᱟᱢ ᱨᱮ ᱱᱚᱣᱟ ᱠᱚᱧ ᱟᱸᱡᱚᱢ ᱟᱠᱟᱫᱟ᱾ ᱦᱮᱸ, ᱦᱮᱸ᱾ ᱟᱫᱚ ᱱᱤᱛᱚᱜ ᱫᱚ ᱚᱱᱟ ᱠᱚᱫᱚ ᱩᱱᱟᱹᱜ ᱫᱚ ᱵᱟᱝ ᱵᱩᱡᱷᱟᱹᱜ ᱠᱟᱱᱟ, ᱱᱤᱛᱚᱜ ᱫᱚ ᱟᱨ ᱚᱱᱟ ᱪᱮᱛᱟᱱ ᱨᱮ ᱱᱤᱛᱚᱜ ᱚᱱᱟ ᱜᱩᱨᱩᱛᱛᱚ ᱵᱟᱠᱚ ᱮᱢ ᱮᱫᱟ᱾ ᱮᱠᱫᱚᱢ ᱜᱩᱨᱩᱛᱛᱚ ᱵᱟᱹᱱᱩᱜᱼᱟ, ᱮᱠᱫᱚᱢ ᱜᱩᱨᱩᱛᱛᱚ ᱵᱟᱹᱱᱩᱜᱼᱟ᱾ ᱟᱫᱚ ᱚᱱᱟ ᱛᱟᱦᱮᱸ ᱠᱟᱱᱟ ᱥᱮᱫᱟᱭ ᱟᱵᱚᱣᱟᱜ ᱥᱟᱨ ᱥᱟᱹᱜᱩᱱ ᱨᱮᱱᱟᱜ ᱯᱚᱨᱤᱠᱠᱷᱟ᱾ ᱟᱫᱚ ᱱᱤᱛᱚᱜ ᱦᱚᱸ ᱢᱤᱫᱴᱟᱝ ᱠᱟᱛᱷᱟ ᱵᱚᱱ ᱧᱮᱞᱟ ᱡᱮ ᱢᱟᱹᱱᱢᱤ ᱠᱚ ᱛᱤᱱ ᱨᱚᱠᱚᱢᱟ᱾ ᱚᱱᱟ ᱫᱚ ᱯᱩᱛᱷᱤ ᱠᱚᱨᱮ ᱧᱮᱞ ᱟᱠᱟᱱᱟ᱾ ᱚᱠᱟ ᱞᱮᱠᱟᱱ ᱠᱚᱲᱟ ᱥᱟᱞᱟᱜ ᱚᱠᱟ ᱞᱮᱠᱟᱱ ᱠᱩᱲᱤ ᱡᱚᱲᱚᱜ ᱟᱭ, ᱦᱳᱭ, ᱩᱱᱠᱤᱱᱟᱜ ᱢᱚᱫᱷᱩᱨ ᱢᱤᱞᱚᱱ ᱥᱩᱠᱷᱤ ᱥᱚᱝᱥᱟᱨ ᱦᱩᱭᱩᱜᱼᱟ, ᱚᱱᱟ ᱠᱚᱫᱚ ᱱᱤᱛᱚᱜ ᱥᱟᱥᱛᱨᱚ ᱨᱮᱠᱚ ᱚᱞ ᱟᱠᱟᱫᱟ᱾ ᱚᱞ ᱟᱠᱟᱫᱟ, ᱦᱳᱭ᱾ ᱠᱤᱱᱛᱩ ᱚᱱᱟ ᱫᱚ ᱟᱵᱚᱨᱮᱱ ᱦᱟᱯᱲᱟᱢ ᱠᱚ ᱵᱟᱲᱟᱭ ᱛᱟᱦᱮᱸᱫ, ᱚᱱᱟ ᱥᱟᱥᱛᱨᱚ ᱵᱟᱠᱚ ᱯᱟᱲᱦᱟᱣ ᱟᱠᱟᱫᱟ᱾ ᱵᱟᱠᱚ ᱯᱟᱲᱦᱟᱣ ᱟᱠᱟᱫᱟ, ᱢᱮᱱᱠᱷᱟᱱ ᱚᱱᱟ ᱠᱚ ᱵᱟᱲᱟᱭ ᱛᱟᱦᱮᱸᱫ ᱟᱨᱠᱤ᱾ ᱚᱱᱟ ᱠᱚ ᱵᱟᱲᱟᱭ ᱛᱟᱦᱮᱸᱫ᱾ ᱴᱷᱤᱠ᱾ ᱩᱱᱤᱭᱟᱜ ᱩᱵ ᱚᱠᱟ ᱞᱮᱠᱟ ᱯᱤᱴᱤ ᱠᱟᱱᱟ, ᱦᱮᱸ, ᱦᱮᱸ᱾ ᱚᱠᱟ ᱞᱮᱠᱟᱭ ᱱᱟᱹᱠᱤᱡ ᱟᱠᱟᱱᱟ, ᱦᱮᱸ, ᱦᱮᱸ᱾ ᱮᱸᱜᱟᱛ ᱛᱮᱫ ᱚᱠᱟ ᱞᱮᱠᱟᱭ ᱵᱟᱸᱫᱮ ᱟᱠᱟᱱᱟ, ᱦᱮᱸ, ᱦᱮᱸ᱾ ᱮᱸᱜᱟᱛ ᱛᱮᱫ ᱪᱮᱫ ᱞᱮᱠᱟᱭ ᱠᱚᱭᱚᱜ ᱮᱫᱟ, ᱦᱮᱸ, ᱦᱮᱸ᱾ ᱢᱟᱢᱚᱛ ᱚᱲᱟᱜ ᱚᱠᱟᱨᱮ, ᱦᱮᱸ, ᱩᱱᱠᱩ ᱢᱟᱢᱚᱛ ᱛᱟᱠᱚ ᱪᱮᱫ ᱞᱮᱠᱟ ᱠᱚ ᱰᱨᱮᱥ ᱟᱠᱟᱫᱟ, ᱱᱚᱜᱼᱚ ᱱᱟ ᱠᱚᱛᱮ ᱜᱮ ᱯᱚᱨᱤᱠᱠᱷᱟ, ᱚᱱᱟ ᱠᱚ ᱵᱤᱰᱟᱹᱣ ᱛᱟᱦᱮᱸᱫ᱾ ᱢᱟᱱᱮ ᱱᱩᱱᱟᱹᱜ ᱠᱤᱪᱷᱩ ᱢᱟᱱᱮ ᱠᱟᱹᱢᱤ, ᱩᱱᱟᱹᱜ ᱚᱵᱷᱤᱜᱽᱜᱚᱛᱟ ᱛᱟᱦᱮᱸ ᱠᱟᱱ ᱚᱠᱟᱴᱟᱜ ᱦᱚᱸ ᱵᱟᱝ ᱵᱮᱠᱟᱨᱟ, ᱟᱨ ᱚᱱᱟ ᱨᱮᱜᱮ ᱩᱱᱠᱩ ᱠᱚ ᱯᱚᱨᱤᱠᱠᱷᱟᱭᱮᱫᱟ ᱡᱮ ᱱᱚᱣᱟ ᱠᱷᱟᱱ ᱪᱤᱠᱟᱹᱜᱼᱟ, ᱱᱚᱣᱟ ᱠᱷᱟᱱ ᱪᱤᱠᱟᱹᱜᱼᱟ, ᱱᱚᱣᱟ ᱠᱷᱟᱱ ᱪᱤᱠᱟᱹᱜᱼᱟ᱾ ᱯᱟᱞᱮᱱ ᱚᱱᱠᱟᱱᱟᱜ ᱠᱚ ᱚᱱᱩᱥᱚᱨᱚᱱ ᱞᱮᱫ ᱛᱮᱜᱮ ᱥᱮ ᱚᱱᱟ ᱠᱚ ᱫᱤᱥᱟᱹ ᱞᱮᱫ ᱛᱮᱜᱮ ᱟᱨ ᱚᱱᱠᱟ ᱢᱟᱱᱟᱣ ᱢᱟᱯᱟᱱᱟᱣ ᱛᱟᱦᱮᱸ ᱠᱟᱱ ᱛᱮᱜᱮ ᱯᱟᱞᱮ ᱩᱱᱟᱹᱜ ᱩᱱ ᱥᱚᱢᱚᱭ ᱫᱚ ᱥᱟᱠᱟᱢ ᱚᱲᱮᱡ ᱚᱱᱠᱟ ᱵᱟᱝ ᱦᱩᱭᱩᱜ ᱛᱟᱦᱮᱸᱫ᱾ ᱵᱟᱝ ᱦᱩᱭᱩᱜ ᱛᱟᱦᱮᱸᱫ, ᱦᱚᱸ᱾ ᱦᱮᱸ, ᱢᱟᱱᱮ ᱠᱚᱭᱮᱠᱴᱤ ᱵᱤᱥᱮᱥ ᱠᱟᱨᱚᱱ ᱛᱮ ᱦᱚᱭᱛᱳ ᱦᱩᱭ ᱵᱟᱲᱟ ᱟᱠᱟᱱᱟ, ᱵᱟᱠᱷᱟᱱ ᱱᱚᱝᱠᱟ ᱟᱱᱛᱷᱟᱲᱤ ᱫᱚ ᱵᱟᱝ ᱦᱩᱭ ᱟᱠᱟᱱᱟ᱾ ᱟᱫᱚ ᱱᱚᱣᱟ ᱨᱮ ᱦᱟᱸᱜ ᱤᱧ ᱢᱤᱫᱴᱟᱝ ᱟᱹᱰᱤ ᱢᱟᱨᱟᱝ ᱟᱹᱠᱤᱞᱟᱱ ᱦᱚᱲᱟᱜ ᱨᱚᱲᱤᱧ ᱟᱸᱡᱚᱢ ᱟᱠᱟᱫᱟ᱾ ᱩᱱᱤ ᱦᱟᱸᱜ ᱢᱤᱫᱴᱟᱝ ᱠᱚ ᱥᱟᱫᱚᱢ ᱞᱮᱫᱮᱭᱟ᱾ ᱟᱫᱚ ᱧᱩᱛᱩᱢ ᱫᱚ ᱵᱟᱹᱧ ᱞᱟᱹᱭᱟ, ᱩᱱᱠᱩ ᱨᱮᱱ ᱚᱝᱥᱚ ᱵᱚᱝᱥᱚ ᱢᱮᱱᱟᱜ ᱠᱚᱜᱮᱭᱟ ᱦᱟᱸᱜ, ᱫᱩᱠ ᱠᱚ ᱵᱩᱡᱷᱟᱹᱣᱟ᱾ ᱛᱚ ᱩᱱᱤ ᱠᱚ ᱥᱟᱫᱚᱢ ᱟᱠᱟᱫᱮᱭᱟ, ᱡᱚᱠᱷᱚᱱ ᱚᱱᱟ ᱚᱲᱟᱜ ᱠᱚ ᱧᱮᱞ ᱠᱮᱫᱟ, ᱠᱩᱲᱤ ᱜᱤᱫᱽᱨᱟᱹ ᱠᱚ ᱧᱮᱞ ᱠᱮᱫᱮᱭᱟ, ᱟᱹᱰᱤ ᱡᱳᱨᱮ ᱨᱟᱜ ᱞᱮᱫᱟ᱾ ᱟᱪᱪᱷᱟ᱾ ᱟᱫᱚ ᱠᱚ ᱢᱮᱛᱟᱭ ᱠᱟᱱᱟ, "ᱪᱮᱫ ᱮᱢ ᱫᱩᱠᱚᱜ ᱠᱟᱱᱟ? ᱡᱚᱛᱚ ᱥᱟᱨ ᱥᱟᱹᱜᱩᱱ ᱦᱩᱭ ᱠᱟᱱᱟ, ᱱᱚᱛᱮ ᱫᱚ ᱞᱟᱹᱭᱫᱟᱭ ᱱᱩᱭ ᱠᱩᱲᱤ ᱜᱤᱫᱽᱨᱟᱹ ᱱᱚᱣᱟ ᱥᱚᱝᱥᱟᱨ ᱫᱚ ᱡᱟᱦᱟᱸ ᱨᱮᱵᱚᱱ ᱤᱫᱤᱭᱮ ᱠᱟᱱᱟ, ᱚᱸᱰᱮ ᱫᱚ ᱵᱟᱭ ᱫᱚᱦᱚ ᱫᱟᱲᱮᱭᱟᱜᱼᱟ᱾" ᱟᱪᱪᱷᱟ, ᱟᱪᱪᱷᱟ᱾ ᱪᱤᱠᱟᱹ ᱛᱮᱪᱚᱭ ᱞᱟᱹᱭ ᱞᱮᱫᱟ᱾ ᱟᱪᱪᱷᱟ, ᱟᱪᱪᱷᱟ᱾ ᱛᱚ ᱥᱟᱹᱨᱤᱜᱮ ᱚᱱᱟ ᱧᱮᱞ ᱮᱱᱟ, ᱚᱱᱟ ᱥᱚᱝᱥᱟᱨ ᱫᱚ ᱠᱷᱟᱨᱟᱯ ᱮᱱ ᱜᱮᱭᱟ᱾ ᱟᱪᱪᱷᱟ᱾ ᱩᱱᱤ ᱫᱚ ᱠᱤᱥᱟᱹᱬ ᱚᱲᱟᱜ ᱨᱮᱠᱚ ᱟᱹᱜᱩᱭᱮ ᱠᱟᱱᱟ᱾ ᱟᱪᱪᱷᱟ᱾ ᱮᱵᱚᱝ ᱩᱱᱤ ᱦᱚᱸ ᱠᱤᱥᱟᱹᱬ ᱫᱚᱭ ᱠᱤᱥᱟᱹᱬ ᱜᱮᱭᱟ, ᱠᱤᱱᱛᱩ ᱚᱱᱟ ᱫᱚ ᱪᱮᱫ ᱪᱚ ᱦᱟᱸᱜ ᱧᱮᱞ ᱧᱟᱢ ᱟᱠᱟᱫ᱾ ᱟᱪᱪᱷᱟ᱾ ᱟᱫᱚ ᱚᱱᱟ ᱠᱚᱫᱚ ᱯᱚᱨᱤᱥᱠᱟᱨ ᱵᱟᱹᱧ ᱞᱟᱹᱭᱫᱟ ᱦᱟᱸᱜ᱾ ᱟᱫᱚᱧ ᱯᱟᱹᱛᱭᱟᱹᱣ ᱠᱟᱜ ᱤᱧ ᱦᱟᱸᱜ ᱟᱢ ᱴᱷᱮᱱ ᱫᱚ ᱢᱟᱱᱮ ᱩᱫᱟᱦᱚᱨᱚᱱ ᱜᱤᱧ ᱞᱟᱹᱭᱫᱟ᱾ ᱦᱮᱸ, ᱦᱮᱸ᱾ ᱡᱮ ᱥᱟᱹᱨᱤᱜᱮ ᱚᱱᱟ ᱥᱚᱝᱥᱟᱨ ᱫᱚ ᱨᱟᱹᱯᱩᱫ ᱮᱱᱟ᱾ ᱟᱪᱪᱷᱟ᱾ ᱩᱱᱤ ᱥᱟᱫᱚᱢᱮ ᱨᱟᱜ ᱞᱮᱫᱟ᱾ ᱦᱮᱸ᱾ ᱪᱤᱠᱟᱹᱛᱮ ᱵᱩᱡᱷᱟᱹᱣ ᱞᱮᱫᱟᱭ? ᱛᱟᱦᱞᱮ ᱚᱱᱠᱟᱱ ᱦᱚᱲ ᱠᱚ ᱛᱟᱦᱮᱸ ᱠᱟᱱᱟ᱾ ᱦᱮᱸ᱾ ᱚᱱᱟ ᱥᱮᱱᱮᱨ ᱧᱮᱞᱛᱮ ᱵᱩᱡᱷᱟᱹᱣᱟᱭ, ᱚᱱᱟ ᱠᱷᱩᱱᱴᱤ ᱧᱮᱞᱛᱮ ᱵᱩᱡᱷᱟᱹᱣᱟᱭ, ᱚᱱᱟ ᱠᱟᱸᱛ ᱧᱮᱞᱛᱮ ᱵᱩᱡᱷᱟᱹᱣᱟᱭ, ᱚᱱᱟ ᱵᱟᱲᱜᱮ ᱮᱴᱮᱫ ᱧᱮᱞᱛᱮ ᱵᱩᱡᱷᱟᱹᱣᱟᱭ ᱟᱢ ᱪᱮᱫ ᱞᱮᱠᱟᱱ ᱦᱚᱲ ᱠᱟᱱᱟᱢ᱾ ᱟᱪᱪᱷᱟ, ᱟᱪᱪᱷᱟ᱾ ᱩᱱᱠᱩ ᱡᱚᱡᱚᱢ ᱫᱚ ᱵᱟᱠᱚ ᱪᱟᱞᱟᱜᱼᱟ, ᱚᱱᱟ ᱠᱚ ᱧᱮᱧᱮᱞ ᱠᱚ ᱪᱟᱞᱟᱜᱼᱟ᱾ ᱧᱮᱧᱮᱞ ᱠᱚ ᱪᱟᱞᱟᱜᱼᱟ, ᱦᱳᱭ᱾ ᱟᱛᱳ ᱪᱮᱫ ᱞᱮᱠᱟᱱᱟ? ᱟᱫᱚ ᱚᱱᱟ ᱦᱚᱛᱮᱡ ᱛᱮ ᱯᱟᱞᱮᱱ ᱚᱱᱟ ᱵᱟᱠᱚ ᱠᱩᱥᱤ ᱞᱮᱱᱠᱷᱟᱱ ᱡᱚᱢ ᱥᱩᱫᱷᱩ ᱵᱟᱠᱚ ᱡᱚᱢᱟ ᱠᱚ, ᱵᱟᱠᱚ ᱪᱟᱞᱟᱜᱼᱟ᱾ ᱦᱳᱭ᱾ ᱟᱫᱚ ᱚᱱᱟ ᱛᱮᱠᱚ ᱞᱟᱹᱭ ᱠᱟᱫᱟ, ᱚᱱᱮ ᱚᱲᱟᱜ ᱧᱮᱞ ᱯᱮ, ᱯᱟᱲᱳᱭ ᱧᱮᱞ ᱯᱮ᱾ ᱢᱟᱱᱮ ᱯᱟᱲᱳᱭ ᱫᱚᱠᱚ ᱥᱮᱱᱮᱨ ᱠᱚ ᱤᱭᱟᱹ ᱠᱟᱫᱟ, ᱥᱮᱱᱮᱨ ᱠᱚ ᱜᱟᱵᱟᱱ ᱯᱟᱲᱳᱭ ᱢᱚᱛᱚ ᱫᱚ ᱵᱟᱝ, ᱦᱮᱸ᱾ ᱚᱱᱟ ᱡᱷᱟᱱᱴᱤ ᱦᱚᱸᱠᱚ ᱧᱮᱞ ᱛᱟᱦᱮᱸᱫ᱾ ᱟᱪᱪᱷᱟ, ᱟᱪᱪᱷᱟ᱾ ᱢᱟᱹᱡᱷᱤ ᱜᱚᱰᱮᱛ ᱠᱚ ᱧᱮᱞ ᱠᱚ ᱛᱟᱦᱮᱸᱫ᱾ ᱦᱮᱸ᱾ ᱚᱱᱟ ᱟᱛᱳ ᱠᱚ ᱧᱮᱞ ᱛᱟᱦᱮᱸᱫ᱾ ᱦᱮᱸ᱾ ᱛᱚᱵᱮ ᱠᱟᱛᱮ ᱠᱚ ᱯᱮᱲᱟᱜ ᱠᱟᱱ ᱛᱟᱦᱮᱸ ᱠᱟᱱᱟ᱾ ᱟᱫᱚ ᱱᱚᱜᱼᱚᱭ ᱦᱟᱸᱜ ᱚᱱᱠᱟ ᱞᱟᱝ ᱛᱷᱩᱛᱤᱭᱮᱫᱟ᱾ ᱟᱫᱚ ᱢᱟ ᱱᱤᱛᱚᱜ ᱪᱮᱫ ᱞᱮᱠᱟ ᱠᱚ ᱥᱟᱨ ᱥᱟᱹᱜᱩᱱ ᱫᱟ, ᱚᱱᱟ ᱠᱚ ᱟᱢᱟᱜ ᱚᱠᱟ ᱠᱚᱴᱷᱮᱱ ᱵᱟᱢ ᱠᱩᱥᱤᱭᱟᱜ ᱠᱟᱱᱟ ᱥᱮ ᱱᱟᱯᱟᱭ ᱜᱮ ᱦᱩᱭᱩᱜ ᱠᱟᱱᱟ? ᱦᱳᱭ, ᱱᱤᱛᱚᱜ ᱥᱟᱨ ᱥᱟᱹᱜᱩᱱ ᱵᱚᱞᱛᱮ ᱟᱫᱚ ᱱᱚᱣᱟ ᱧᱮᱞᱚᱜᱚᱜ ᱠᱟᱱᱟ, ᱚᱱᱮ ᱥᱮᱫᱟᱭ ᱦᱤᱞᱳᱜ ᱫᱚ ᱚᱱᱟ ᱡᱚᱢ ᱧᱩ ᱵᱟᱠᱷᱨᱟ ᱫᱚ ᱱᱟᱜ ᱚᱱᱟ ᱱᱤᱨᱟᱢᱤᱥ ᱜᱮᱠᱚ ᱡᱚᱢ ᱧᱩᱭᱟ᱾ ᱟᱫᱚ ᱱᱤᱛᱚᱜ ᱫᱚ ᱱᱟᱜ ᱚᱱᱮ ᱡᱤᱞ ᱦᱟᱹᱠᱩ ᱠᱚ ᱫᱚᱢᱮ ᱠᱚ ᱪᱟᱹᱞᱩᱭᱮᱫᱟ᱾ ᱟᱫᱚ ᱚᱱᱟ ᱛᱤᱱᱟᱹᱜ ᱴᱷᱤᱠᱚᱜ ᱠᱟᱱᱟ ᱵᱮᱴᱷᱤᱠᱚᱜ ᱠᱟᱱᱟ, ᱟᱢ ᱫᱚ ᱟᱨᱚ ᱵᱮᱥᱤ ᱠᱟᱭᱛᱮ ᱵᱮᱥᱤᱢ ᱜᱷᱟᱱᱴᱟᱭᱮᱫ ᱛᱟᱵᱚᱱᱟ᱾ ᱟᱫᱚ ᱡᱩᱫᱤ ᱠᱟᱹᱴᱤᱡ ᱮᱢ ᱛᱷᱩᱛᱤ ᱠᱮᱭᱟ᱾ ᱟᱫᱚ ᱜᱷᱟᱱᱴᱟ ᱠᱟᱛᱮ ᱫᱚ ᱱᱟᱦᱟᱜ ᱤᱧ ᱫᱚ ᱤᱧᱟᱹᱜ ᱠᱟᱛᱷᱟ ᱫᱚ ᱡᱟᱣ ᱵᱷᱤᱰᱤᱭᱳ ᱨᱮᱜᱤᱧ ᱞᱟᱹᱭᱮᱫ ᱜᱮᱭᱟ, ᱡᱮ ᱤᱧ ᱫᱚ ᱤᱧᱟᱹᱜ ᱠᱟᱛᱷᱟ ᱫᱚ ᱢᱤᱫᱴᱟᱝ ᱦᱚᱸ ᱵᱟᱹᱧ ᱞᱟᱹᱭᱮᱫᱟ᱾ ᱟᱪᱪᱷᱟ, ᱟᱪᱪᱷᱟ᱾ ᱪᱮᱫᱟᱜ ᱵᱟᱹᱧ ᱞᱟᱹᱭᱮᱫᱟ? ᱠᱟᱨᱚᱱ ᱤᱧ ᱫᱚ ᱞᱟᱹᱞᱟᱹᱭ ᱫᱚᱧ ᱪᱤᱞᱤ ᱠᱟᱱᱟ? ᱦᱳᱭ, ᱦᱳᱭ᱾ ᱫᱤᱥᱚᱢ ᱨᱮ ᱡᱟᱦᱟᱸᱧ ᱧᱮᱞ ᱟᱠᱟᱫᱟ, ᱫᱤᱥᱚᱢ ᱨᱮ ᱡᱟᱦᱟᱸᱧ ᱠᱩᱞᱤ ᱟᱠᱟᱫ ᱠᱚᱣᱟ, ᱵᱟᱨ ᱯᱮ ᱨᱚᱠᱚᱢᱤᱧ ᱧᱮᱞ ᱟᱠᱟᱫᱟ, ᱚᱱᱟ ᱠᱩᱞᱤ ᱠᱟᱛᱮ ᱤᱧ ᱚᱠᱟᱴᱟᱜ ᱤᱧ ᱯᱟᱹᱛᱭᱟᱹᱣ ᱠᱟᱫᱟ, ᱚᱱᱟᱴᱟᱜ ᱤᱧ ᱞᱟᱹᱭᱮᱫᱟ᱾ ᱟᱫᱚ ᱚᱱᱟᱨᱮ ᱡᱟᱦᱟᱸᱭ ᱜᱩᱨᱩᱭ ᱢᱮᱱ ᱠᱟᱫᱟ ᱥᱮ ᱡᱟᱦᱟᱸᱭ ᱧᱮᱞ ᱠᱟᱫᱟ ᱡᱮ ᱥᱚᱥᱚᱨᱤᱡ ᱫᱚ ᱵᱟᱝ ᱪᱟᱞᱟᱜᱼᱟ, ᱦᱮᱸ᱾ ᱱᱚᱣᱟ ᱜᱮ ᱴᱷᱤᱠ ᱢᱮᱱᱛᱮᱧ ᱢᱮᱛᱟᱜ ᱠᱟᱱᱟ᱾ ᱟᱪᱪᱷᱟ᱾ ᱪᱮᱫᱟᱜ ᱥᱮ ᱱᱚᱰᱮ ᱢᱟ ᱫᱷᱚᱨᱚᱢ ᱧᱩᱛᱩᱢ ᱠᱟᱛᱮ ᱠᱤᱱ ᱫᱚᱦᱚ ᱦᱚᱴᱚ ᱠᱟᱫᱟ ᱥᱮ᱾ ᱟᱪᱪᱷᱟ᱾ ᱟᱨ ᱫᱷᱚᱨᱚᱢ ᱢᱟ ᱦᱟᱸᱜ ᱥᱚᱥᱚᱨᱤᱡ ᱵᱟᱭ ᱠᱩᱥᱤᱭᱟᱜᱼᱟ᱾ ᱵᱟᱭ ᱠᱩᱥᱤᱭᱟᱜᱼᱟ᱾ ᱦᱮᱸ᱾ ᱠᱟᱡᱮ ᱚᱸᱰᱮ ᱫᱚ, ᱚᱱᱟ ᱫᱚ ᱵᱟᱞᱟᱭᱟ ᱡᱚᱢ ᱧᱩ ᱨᱮᱜᱮ ᱡᱤᱞ ᱦᱟᱹᱠᱩ ᱞᱮᱠᱷᱟᱱ ᱵᱚᱫᱷᱚᱭ ᱠᱷᱩᱵ ᱜᱮ ᱵᱷᱟᱜᱮᱜᱼᱟ᱾ ᱟᱪᱪᱷᱟ᱾ ᱡᱚᱠᱷᱚᱱ ᱦᱟᱸᱜ ᱵᱚᱱ ᱯᱮᱲᱟᱭᱮᱫᱟ, ᱦᱮᱸ᱾ ᱯᱮᱲᱟ ᱛᱟᱭᱚᱢ ᱡᱚᱠᱷᱚᱱ ᱵᱟᱞᱟᱭᱟ ᱵᱚᱱ ᱡᱚᱢ ᱧᱩᱭᱟ ᱥᱮ, ᱦᱮᱸ, ᱦᱮᱸ᱾ ᱩᱱᱜᱮ ᱦᱟᱸᱜ ᱚᱱᱟ ᱠᱚᱫᱚ ᱡᱚᱛᱷᱟᱛᱚᱜᱼᱟ ᱢᱮᱱᱛᱮ᱾ ᱱᱤᱛᱚᱜ ᱫᱚ ᱫᱚᱢᱮ ᱪᱟᱹᱞᱩ ᱠᱟᱱᱟ ᱱᱚᱣᱟ ᱠᱚ, ᱯᱟᱞᱴᱟᱣ ᱫᱟᱲᱮᱭᱟᱜᱼᱟ ᱵᱚᱱ ᱥᱮ ᱵᱟᱝ? ᱦᱮᱸ, ᱦᱮᱸ᱾ ᱡᱟᱠ, ᱛᱮᱦᱮᱧ ᱵᱷᱤᱰᱤᱭᱳ ᱞᱟᱝ ᱞᱟᱹᱭ ᱠᱮᱫᱟ, ᱦᱮᱸ, ᱦᱮᱸ᱾ ᱫᱤᱥᱚᱢ ᱦᱚᱲ ᱠᱚ ᱟᱸᱡᱚᱢ ᱠᱮᱫᱟ, ᱠᱚᱢᱮᱱᱴ ᱯᱮ᱾ ᱴᱷᱤᱠ ᱜᱮᱭᱟ ᱛᱟᱦᱚᱞᱮ, ᱢᱟ ᱟᱨ ᱡᱟᱦᱟᱱᱟᱜ ᱠᱚ ᱩᱭᱦᱟᱹᱨᱮᱫ ᱠᱷᱟᱱ ᱱᱚᱣᱟ ᱵᱟᱠᱷᱨᱟ ᱛᱮ? ᱚᱱᱠᱟᱱᱟᱜ ᱛᱟᱦᱮᱱ ᱠᱷᱟᱱ ᱛᱟᱭᱚᱢ ᱫᱟᱨᱟᱢ ᱵᱷᱤᱰᱤᱭᱳ ᱨᱮ ᱦᱮᱸ, ᱦᱮᱸ, ᱦᱮᱸ᱾ ᱨᱚᱯᱚᱲ ᱦᱩᱭᱩᱜᱼᱟ᱾ ᱢᱟ ᱛᱟᱦᱚᱞᱮ ᱠᱷᱟᱱ ᱱᱤᱭᱟᱹ ᱜᱷᱟᱹᱲᱤ ᱫᱚ ᱡᱚᱦᱟᱨ᱾